ᱛᱚ ᱵᱮᱱᱟᱣ ᱠᱮᱫᱟ, ᱠᱩᱥᱤᱭᱮᱱᱟ ᱯᱮ ᱫᱚ? ᱟᱹᱰᱤ ᱠᱟᱡᱟᱠ, ᱟᱹᱰᱤ ᱠᱟᱡᱟᱠ᱾ ᱮᱠᱪᱩᱭᱮᱞᱤ ᱤᱧ ᱤᱱᱰᱤᱭᱟ ᱠᱷᱚᱱ ᱦᱮᱡ ᱠᱟᱛᱮ ᱦᱚᱝᱠᱚᱝ ᱨᱮ ᱢᱤᱱᱟᱹᱧᱟ ᱟᱨ ᱱᱚᱰᱮ ᱥᱟᱱᱛᱟᱞᱤ ᱰᱮᱱᱥ ᱪᱟᱹᱞᱩ ᱟᱠᱟᱱᱟ, ᱚᱱᱟ ᱵᱟᱝᱞᱟᱫᱮᱥ ᱠᱩᱲᱤ ᱠᱚᱣᱟᱜ᱾ ᱟᱫᱚ ᱟᱢ ᱫᱚ ᱱᱚᱰᱮ ᱠᱚ ᱵᱟᱹᱜᱤ ᱦᱚᱴᱚᱣᱟᱢ ᱠᱷᱟᱱ ᱫᱚ ᱦᱚᱝᱠᱚᱝ ᱨᱮ? ᱪᱟᱭᱱᱤᱡᱽ ᱤᱧ ᱫᱟᱲᱮᱭᱟᱜ ᱜᱮᱭᱟ᱾ ᱪᱟᱭᱱᱤᱡᱽ? ᱪᱟᱭᱱᱤᱡᱽ, ᱪᱟᱭᱱᱤᱡᱽ ᱯᱩᱨᱟᱹᱢ ᱨᱚᱲ ᱜᱮᱭᱟ? ᱥᱮᱠᱥᱚ ᱯᱷᱟᱱᱥᱤᱱ᱾ ᱥᱮᱠᱥᱚ ᱯᱷᱟᱱᱥᱤᱱ᱾ ᱞᱟᱹᱭ ᱥᱮ ᱯᱷᱟᱱᱟ᱾ ᱥᱮᱠᱥᱤᱱᱟ᱾ ᱧᱮᱞ ᱯᱮ ᱛᱤᱱᱟᱹᱜ ᱱᱟᱯᱟᱭ ᱵᱤᱞᱰᱤᱝ ᱢᱮᱱᱟᱜᱼᱟ, ᱟᱨ ᱦᱟᱱᱛᱮ ᱧᱮᱞ ᱯᱮ ᱵᱩᱨᱩ ᱫᱷᱟᱨᱮ ᱨᱮ ᱪᱮᱫ ᱞᱮᱠᱟ ᱵᱤᱞᱰᱤᱝ ᱧᱮᱞᱚᱜ ᱠᱟᱱᱟ᱾ ᱟᱨ ᱱᱚᱣᱟ ᱫᱚ ᱮᱠᱪᱩᱭᱮᱞᱤ ᱦᱩᱰᱤᱧ ᱦᱩᱰᱤᱧ ᱵᱳᱴ ᱞᱮᱠᱟ ᱠᱚ ᱵᱮᱱᱟᱣ ᱟᱠᱟᱫᱼᱟ᱾ ᱦᱟᱱᱛᱮ ᱵᱩᱨᱩ ᱧᱮᱞ ᱯᱮ ᱛᱤᱱᱟᱹᱜ ᱪᱚᱨᱚᱠ ᱧᱮᱞᱚᱜ᱾ ᱮᱠᱪᱩᱭᱮᱞᱤ ᱟᱯᱮ ᱪᱚᱢᱚᱛᱠᱟᱨ ᱨᱮ ᱯᱟᱹᱛᱭᱟᱹᱣ ᱯᱮ ᱫᱚᱦᱚᱭᱟ᱾ ᱮᱠᱪᱩᱭᱮᱞᱤ ᱛᱮᱦᱮᱧ ᱤᱧ ᱥᱟᱞᱟᱜ ᱪᱚᱢᱚᱛᱠᱟᱨ ᱦᱩᱭ ᱟᱠᱟᱱᱟ, ᱚᱱᱟ ᱫᱚ ᱪᱮᱫ ᱢᱟᱲᱟᱝ ᱥᱮᱫ ᱤᱧ ᱞᱟᱹᱭᱟ᱾ ᱟᱨ ᱦᱚᱲ ᱠᱚ ᱞᱟᱹᱭᱟ ᱥᱮ, ᱦᱚᱲᱟᱜ ᱚᱲᱟᱜ ᱢᱟᱨᱟᱝ ᱮᱱ ᱵᱟᱭ ᱢᱟᱨᱟᱝ ᱮᱱ, ᱚᱲᱟᱜ ᱫᱚ ᱦᱩᱰᱤᱧ ᱛᱟᱦᱮᱱ ᱨᱮᱦᱚᱸ ᱢᱮᱱᱠᱷᱟᱱ ᱢᱚᱱᱮ ᱟᱨ ᱡᱟᱦᱟᱸ ᱫᱤᱞ ᱢᱮᱱᱟᱜᱼᱟ ᱚᱱᱟ ᱢᱟᱨᱟᱝ ᱦᱩᱭᱩᱜ ᱫᱚᱨᱠᱟᱨ᱾ ᱛᱚ ᱚᱱᱟᱜᱮ ᱤᱧ ᱦᱟᱸᱜ ᱢᱟᱲᱟᱝ ᱥᱮᱫ ᱥᱴᱳᱨᱤᱧ ᱞᱟᱹᱭ ᱟᱯᱮᱭᱟ, ᱡᱟᱦᱟᱸ ᱫᱚ ᱟᱯᱮ ᱯᱮ ᱴᱷᱤᱠᱟᱹ ᱧᱟᱢᱟ᱾ ᱡᱟᱦᱟᱸ ᱞᱮᱠᱟ ᱤᱧ ᱞᱟᱥᱴ ᱨᱮᱯᱮ ᱧᱮᱞ ᱠᱟᱜ ᱠᱤ ᱦᱚᱝᱠᱚᱝ ᱤᱧ ᱦᱮᱡ ᱮᱱᱟ, ᱦᱮᱡ ᱠᱟᱛᱮ ᱟᱹᱰᱤ ᱚᱥᱩᱵᱤᱫᱷᱟ ᱨᱮ ᱦᱳᱴᱮᱞ ᱵᱟᱹᱧ ᱧᱟᱢ ᱞᱮᱫᱟ ᱪᱟᱭᱱᱤᱡᱽ ᱱᱤᱭᱩ ᱤᱭᱟᱨ ᱠᱷᱟᱹᱛᱤᱨ, ᱟᱨ ᱫᱷᱚᱨᱚᱧ ᱧᱟᱢ ᱠᱟᱫᱟ ᱚᱱᱟ ᱦᱚᱸ 6000, 7000, 8000 ᱴᱟᱠᱟ᱾ ᱟᱨ ᱦᱳᱥᱴᱮᱞ ᱨᱤᱧ ᱛᱟᱦᱮᱸᱭᱮᱱᱟ, ᱚᱸᱰᱮ ᱦᱚᱸ ᱯᱩᱱᱭᱟᱹ ᱵᱷᱮᱜᱟᱨ ᱵᱷᱮᱜᱟᱨ ᱵᱮᱰ ᱢᱮᱱᱟᱜᱼᱟ, ᱢᱤᱫᱴᱟᱝ ᱨᱩᱢ ᱨᱮ ᱯᱩᱱᱭᱟᱹ ᱵᱮᱰ ᱛᱟᱦᱮᱸ ᱞᱮᱱᱟ᱾ ᱟᱨ ᱦᱩᱰᱤᱧ ᱦᱩᱰᱤᱧ ᱨᱩᱢ, ᱚᱸᱰᱮ ᱦᱚᱸ ᱯᱩᱱᱭᱟᱹ ᱫᱤᱥᱚᱢ ᱨᱮᱱ ᱦᱚᱲ ᱠᱚ ᱛᱟᱦᱮᱸ ᱞᱮᱱᱟ᱾ ᱟᱨ ᱤᱧ ᱢᱟ ᱧᱤᱫᱟᱹ ᱮᱰᱤᱴᱤᱝ ᱟᱹᱧ, ᱯᱷᱳᱱ ᱠᱚ ᱦᱤᱡᱩᱜ ᱠᱷᱟᱱᱤᱧ ᱨᱚᱯᱚᱲᱟ, ᱠᱤᱱᱛᱩ ᱚᱱᱟ ᱠᱚ ᱵᱟᱯᱮ ᱫᱟᱲᱮᱭᱟᱜᱼᱟ᱾ ᱧᱤᱫᱟᱹ 9 ᱵᱟᱡᱮ, 10 ᱵᱟᱡᱮ ᱯᱚᱨᱮ ᱞᱟᱭᱤᱴ ᱵᱟᱯᱮ ᱡᱩᱞ ᱫᱟᱲᱮᱭᱟᱜᱼᱟ᱾ ᱛᱚ ᱟᱨ ᱟᱱᱠᱚᱢᱯᱷᱚᱨᱴᱮᱵᱚᱞ ᱜᱮᱯᱮ ᱛᱟᱦᱮᱱᱟ, ᱟᱨ ᱥᱟᱢᱟᱱ ᱠᱚ ᱠᱩᱢᱵᱽᱲᱩᱜᱼᱟ, ᱪᱮᱠᱟᱜᱼᱟ, ᱚᱱᱟᱨᱮ ᱤᱭᱟᱹ ᱦᱚᱸ ᱵᱟᱹᱱᱩᱜ ᱟᱹᱱᱤᱡ, ᱞᱚᱠᱟᱨ ᱦᱚᱸ ᱵᱟᱹᱱᱩᱜ ᱟᱹᱱᱤᱡ᱾ ᱛᱚ ᱟᱹᱰᱤ ᱪᱤᱱᱛᱟᱹ ᱨᱤᱧ ᱛᱟᱦᱮᱸ ᱞᱮᱱᱟ᱾ ᱮᱱᱠᱷᱟᱱ ᱡᱩᱭᱮᱞ ᱦᱟᱸᱥᱫᱟ ᱡᱟᱦᱟᱸᱭ ᱢᱮᱱᱟᱭᱟ ᱵᱟᱝᱞᱟᱫᱮᱥ ᱨᱮ, ᱩᱱᱤ ᱦᱚᱞᱟᱭ ᱢᱮᱥᱮᱡᱽ ᱟᱫᱤᱧᱟ ᱠᱤ, "ᱫᱟᱫᱟ, ᱟᱢ ᱵᱟᱝᱞᱟᱫᱮᱥ ᱮᱢ ᱥᱮᱱ ᱟᱠᱟᱱᱟ?" ᱢᱮᱛᱟᱭ ᱠᱟᱹᱱᱟᱹᱧ, "ᱦᱳᱭ, ᱥᱮᱱ ᱟᱠᱟᱱᱟᱹᱧ᱾" ᱥᱚᱨᱤ, ᱵᱟᱝᱞᱟᱫᱮᱥ, ᱦᱚᱝᱠᱚᱝ ᱮᱢ ᱥᱮᱱ ᱟᱠᱟᱱᱟ? ᱢᱮᱛᱟᱭ ᱠᱟᱹᱱᱟᱹᱧ, "ᱦᱳᱭ, ᱦᱚᱝᱠᱚᱝ ᱤᱧ ᱦᱮᱡ ᱟᱠᱟᱱᱟ᱾" ᱛᱚ ᱟᱡ ᱮ ᱢᱮᱱ ᱠᱮᱫᱟ, "ᱴᱷᱤᱠ ᱜᱮᱭᱟ, ᱚᱸᱰᱮ ᱠᱤᱪᱷᱩ ᱜᱟᱱ ᱟᱵᱚᱨᱮᱱ ᱵᱟᱝᱞᱟᱫᱮᱥ ᱨᱮᱱ ᱦᱚᱲ, ᱠᱩᱲᱤ ᱠᱚ ᱠᱚᱲᱟ ᱠᱚ ᱢᱮᱱᱟᱜ ᱠᱚᱣᱟ, ᱩᱱᱠᱩ ᱱᱟᱢᱵᱟᱨ ᱤᱧ ᱮᱢᱟ ᱠᱚ ᱠᱟᱱᱟ, ᱛᱚ ᱟᱯᱮ ᱟᱢ ᱡᱟᱦᱟᱱᱟᱜ ᱜᱮᱠᱚ ᱜᱚᱲᱚ ᱟᱢᱟ᱾" ᱢᱮᱱᱠᱷᱟᱱ ᱤᱧ ᱢᱟ ᱠᱟᱹᱴᱤᱡ ᱥᱟᱦᱮᱵ ᱧᱚᱜ ᱠᱮᱫᱟᱹᱧ ᱢᱟᱲᱟᱝ, ᱡᱤᱞᱤᱧ ᱫᱷᱟᱨᱟ ᱠᱤ ᱪᱚᱞᱚ ᱵᱷᱟᱭ, ᱚᱠᱚᱭ ᱠᱚ ᱢᱮᱱᱟᱜ ᱠᱚᱣᱟ ᱡᱟ ᱦᱳ᱾ ᱛᱚ ᱛᱟᱨᱯᱚᱨᱮ ᱠᱚᱱᱴᱟᱠᱴ ᱠᱮᱫ ᱠᱚᱣᱟᱹᱧ ᱠᱤ ᱦᱮᱸ, ᱱᱚᱝᱠᱟ ᱱᱚᱝᱠᱟ ᱦᱮᱡ ᱟᱠᱟᱱᱟᱹᱧ, ᱛᱚ ᱟᱠᱚ ᱦᱚᱸ ᱟᱹᱰᱤ ᱠᱚ ᱠᱩᱥᱤᱭᱮᱱᱟ ᱟᱨ ᱡᱚᱛᱚ ᱦᱚᱲ ᱤᱧᱟᱹᱜ ᱵᱷᱤᱰᱤᱭᱳ ᱠᱚ ᱧᱮᱞ ᱠᱟᱛᱮ ᱥᱟᱵᱥᱠᱨᱟᱭᱵᱟᱨ ᱠᱚ ᱛᱟᱦᱮᱸ ᱞᱮᱱᱟ᱾ ᱛᱟᱨᱯᱚᱨᱮ ᱤᱧ ᱢᱮᱛᱟᱫ ᱠᱚᱣᱟᱹᱧ ᱡᱮ ᱱᱚᱝᱠᱟ ᱱᱚᱝᱠᱟ ᱯᱨᱚᱵᱞᱮᱢ, ᱤᱧ ᱦᱳᱥᱴᱮᱞ ᱨᱮ ᱢᱤᱱᱟᱹᱧᱟ, ᱟᱹᱰᱤ ᱮᱠᱥᱯᱮᱱᱥᱤᱵᱷ ᱜᱮᱭᱟ ᱦᱳᱥᱴᱮᱞ, ᱢᱤᱫᱴᱟᱝ ᱵᱮᱰ 3000 ᱴᱟᱠᱟ, ᱢᱟᱱᱮ ᱟᱹᱰᱤ ᱮᱠᱥᱯᱮᱱᱥᱤᱵᱷ ᱜᱮᱭᱟ, ᱡᱟᱦᱟᱸ ᱫᱚ 500 ᱴᱟᱠᱟ ᱯᱟᱲᱟᱜᱼᱟ, ᱚᱱᱟ 3000 ᱴᱟᱠᱟ ᱛᱟᱦᱮᱸ ᱞᱮᱱᱟ᱾ ᱛᱟᱨᱯᱚᱨᱮ ᱚᱠᱟ ᱨᱩᱢ ᱢᱮᱱᱟᱜ ᱠᱷᱟᱱ, ᱟᱪᱪᱷᱟ, 3000 ᱦᱚᱸᱧ ᱮᱢᱟ, ᱴᱷᱤᱠ ᱜᱮᱭᱟ, ᱢᱮᱱᱠᱷᱟᱱ ᱩᱱᱟᱹᱜ ᱰᱷᱮᱨ ᱦᱚᱲ ᱚᱸᱰᱮ ᱠᱚ ᱛᱟᱦᱮᱱ ᱠᱟᱱᱟ, ᱚᱱᱟ ᱥᱟᱶᱛᱮ ᱤᱧ ᱧᱤᱫᱟᱹ ᱮᱰᱤᱴᱤᱝ ᱠᱟᱹᱢᱤ ᱵᱟᱹᱧ ᱫᱟᱲᱮᱭᱟᱜᱼᱟ, ᱚᱠᱚᱭ ᱥᱟᱞᱟᱜ ᱯᱷᱳᱱ ᱛᱮ ᱵᱟᱹᱧ ᱜᱟᱞᱢᱟᱨᱟᱣ ᱫᱟᱲᱮᱭᱟᱜᱼᱟ᱾ 2 ᱫᱤᱱ ᱫᱷᱟᱹᱵᱤᱡ ᱱᱚᱝᱠᱟᱧ ᱜᱟᱞᱢᱟᱨᱟᱣ ᱠᱟᱱᱟ, ᱦᱮᱞᱳ, ᱦᱮᱸ, ᱦᱮᱸ, ᱚᱱᱠᱟ᱾ ᱛᱚ ᱛᱟᱨᱯᱚᱨᱮ ᱵᱷᱟᱹᱵᱤ ᱠᱮᱫ ᱤᱧ, ᱞᱟᱹᱭᱟᱫ ᱫᱤᱧ ᱠᱤ ᱱᱚᱝᱠᱟ ᱱᱚᱝᱠᱟ, ᱤᱧ ᱫᱚ ᱢᱤᱫᱴᱟᱝ ᱚᱲᱟᱜ ᱚᱠᱟ ᱢᱮᱱᱟᱜᱼᱟ ᱠᱤ ᱥᱟᱥᱛᱟ ᱨᱮ, ᱫᱷᱚᱨᱚ ᱦᱳᱴᱮᱞ ᱦᱚᱸ ᱧᱟᱢᱚᱜ ᱠᱟᱱᱟ, ᱧᱟᱢᱟᱹᱧ ᱯᱮ᱾ ᱛᱚ ᱟᱠᱚ ᱢᱤᱫᱴᱟᱝ ᱫᱟᱫᱟ ᱢᱤᱫᱴᱟᱝ ᱢᱮᱱᱟᱭᱟ ᱱᱚᱰᱮ ᱠᱷᱚᱱ, ᱵᱟᱝᱞᱟᱫᱮᱥ ᱠᱷᱚᱱ ᱱᱚᱰᱮ ᱜᱮ, ᱡᱟᱦᱟᱸᱭ ᱫᱚ ᱮᱠᱞᱟ ᱜᱮ ᱛᱟᱦᱮᱱ ᱠᱟᱱᱟᱭ, ᱟᱨ ᱵᱟᱝ ᱯᱩᱨᱟᱹ ᱦᱚᱝᱠᱚᱝ ᱵᱷᱤᱛᱨᱤ ᱨᱮ ᱩᱱᱤ ᱮᱠᱞᱟ ᱜᱮ ᱥᱟᱱᱛᱟᱲ ᱨᱮ ᱫᱟᱫᱟ ᱢᱮᱱᱟᱭᱟ ᱵᱟᱝᱞᱟᱫᱮᱥ ᱠᱷᱚᱱ᱾ ᱛᱚ ᱩᱱᱤ ᱢᱮᱱ ᱠᱮᱫᱟ, "ᱟᱪᱪᱷᱟ ᱴᱷᱤᱠ ᱜᱮᱭᱟ, ᱟᱢ ᱦᱤᱡᱩᱜ ᱢᱮ ᱱᱚᱰᱮ ᱛᱟᱦᱮᱸ ᱵᱟᱠᱷᱨᱟ᱾" ᱛᱚ ᱚᱱᱟ ᱚᱲᱟᱜ ᱚᱱᱟᱧ ᱩᱫᱩᱜ ᱟᱯᱮᱭᱟ᱾ ᱟᱨ ᱛᱮᱦᱮᱧ ᱫᱚ ᱟᱵᱚ ᱵᱟᱝᱞᱟᱫᱮᱥ ᱨᱮᱱ ᱡᱟᱦᱟᱸ ᱥᱟᱱᱛᱟᱲ ᱦᱚᱲ ᱠᱚ ᱢᱮᱱᱟᱜ ᱠᱚ, ᱩᱱᱠᱩ ᱥᱟᱞᱟᱜ ᱵᱚᱱ ᱧᱟᱯᱟᱢ ᱟᱵᱚᱱ, ᱜᱟᱞᱢᱟᱨᱟᱣ ᱟᱵᱚᱱ, ᱢᱚᱡᱽ ᱟᱵᱚᱱ, ᱮᱱᱮᱡ ᱟᱵᱚᱱ, ᱥᱮᱨᱮᱧ ᱟᱵᱚᱱ, ᱡᱚᱢ ᱟᱵᱚᱱ, ᱧᱩᱭ ᱟᱵᱚᱱ᱾ ᱚᱱᱟ ᱥᱟᱶᱛᱮ ᱟᱵᱚ ᱛᱮᱦᱮᱧ ᱥᱚᱯᱤᱝ ᱵᱚᱱ ᱥᱮᱱᱚᱜᱼᱟ, ᱪᱮᱫᱟᱜ ᱥᱮ ᱤᱧᱟᱹᱜ ᱠᱮᱢᱮᱨᱟ ᱡᱟᱦᱟᱸ ᱞᱮᱠᱟ ᱞᱟᱥᱴ ᱴᱟᱭᱤᱢ ᱯᱮ ᱧᱮᱞᱮᱫᱼᱟ, ᱥᱨᱤᱞᱚᱝᱠᱟ ᱫᱟᱜ ᱨᱮ ᱩᱱᱩᱢ ᱠᱟᱛᱮ ᱪᱟᱵᱟ ᱟᱠᱟᱱᱟ, ᱛᱚ ᱵᱟᱹᱧ ᱧᱟᱢ ᱞᱮᱜᱼᱟ᱾ ᱛᱚ ᱱᱤᱭᱟᱹ ᱫᱷᱟᱣ ᱫᱩᱥᱨᱟᱹ ᱰᱨᱳᱱ ᱵᱚᱱ ᱦᱟᱛᱟᱣᱟ ᱱᱟᱦᱟᱜ ᱛᱮᱦᱮᱧ, ᱪᱮᱫᱟᱜ ᱥᱮ ᱦᱚᱝᱠᱚᱝ ᱨᱮᱫᱚ ᱤᱞᱮᱠᱴᱨᱚᱱᱤᱠ ᱟᱭᱴᱮᱢ, ᱠᱮᱢᱮᱨᱟ, ᱜᱮᱡᱮᱴᱥ ᱠᱚ, ᱚᱱᱟ ᱠᱚ ᱥᱚᱥᱛᱟ ᱜᱮᱭᱟ᱾ ᱛᱚ ᱚᱱᱟ ᱠᱷᱟᱹᱛᱤᱨ ᱚᱱᱟᱧ ᱦᱟᱛᱟᱣᱟ, ᱟᱨ ᱠᱤᱪᱷᱩ ᱜᱟᱱ ᱟᱯᱜᱨᱮᱰ ᱟᱵᱚᱱ ᱟᱵᱚᱣᱟᱜ ᱵᱷᱤᱰᱤᱭᱳ ᱠᱳᱣᱟᱞᱤᱴᱤ, ᱚᱱᱟ ᱠᱷᱟᱹᱛᱤᱨ ᱢᱟᱭᱤᱠ ᱠᱚ ᱟᱨ ᱠᱤᱪᱷᱩ ᱠᱮᱢᱮᱨᱟ ᱠᱚ ᱱᱟᱦᱟᱜ ᱵᱚᱱ ᱦᱟᱛᱟᱣᱟ, ᱟᱨ ᱩᱱᱠᱩ ᱥᱟᱞᱟᱜ ᱵᱚᱱ ᱧᱟᱯᱟᱢᱟ᱾ ᱚᱱᱟ ᱢᱟᱲᱟᱝ ᱨᱮ ᱟᱯᱮ ᱢᱟᱲᱟᱝ ᱚᱲᱟᱜ ᱥᱮᱱ ᱠᱟᱛᱮ ᱫᱟᱬᱟ ᱟᱹᱜᱩᱭ ᱯᱮ, ᱡᱟᱦᱟᱸ ᱴᱷᱮᱱ ᱤᱧᱤᱧ ᱛᱟᱦᱮᱱ ᱠᱟᱱᱟ, ᱛᱟᱨᱯᱚᱨᱮ ᱟᱵᱚ ᱱᱟᱦᱟᱜ ᱧᱟᱯᱟᱢ ᱟᱵᱚᱱ ᱥᱮᱱᱚᱜᱼᱟ᱾ ᱨᱩᱢ ᱮᱦᱚᱵᱚᱜ ᱠᱟᱱᱟ, ᱱᱚᱰᱮ ᱱᱟᱦᱟᱜ ᱧᱮᱞ ᱯᱮ ᱰᱳᱨ ᱢᱮᱱᱟᱜᱼᱟ, ᱡᱟᱦᱟᱸ ᱫᱚ ᱢᱮᱱ ᱜᱮᱴ ᱠᱟᱱᱟ ᱱᱟᱦᱟᱜ, ᱱᱚᱰᱮ ᱠᱷᱚᱱ ᱨᱩᱢ ᱯᱮ ᱵᱚᱞᱚᱱᱟ᱾ ᱟᱨ ᱱᱚᱰᱮ ᱵᱚᱞᱚ ᱯᱚᱨᱮ ᱱᱤᱱᱟᱹᱜ ᱥᱯᱮᱥ ᱢᱮᱱᱟᱜᱼᱟ, ᱤᱧ ᱛᱤᱸᱜᱩ ᱠᱟᱛᱮᱧ ᱫᱮᱠᱷᱟᱣ ᱟᱯᱮ ᱠᱟᱱᱟ᱾ ᱱᱚᱰᱮ ᱫᱚ ᱠᱤᱪᱮᱱ, ᱱᱚᱰᱮ ᱪᱚᱸᱫᱟ ᱵᱟᱲᱟ ᱵᱟᱠᱷᱨᱟ ᱧᱮᱞᱮᱫᱼᱟ ᱯᱮ᱾ ᱟᱨ ᱱᱚᱰᱮ ᱞᱟᱛᱟᱨ ᱨᱮ ᱢᱤᱫᱴᱟᱝ ᱥᱴᱩᱞ ᱫᱚᱦᱚ ᱟᱠᱟᱱᱟ᱾ ᱟᱨ ᱱᱚᱰᱮ ᱫᱚ ᱢᱚᱥᱞᱟ ᱵᱟᱜᱮᱨᱟ ᱥᱯᱟᱭᱥᱤ ᱫᱚᱦᱚ ᱵᱟᱠᱷᱨᱟ, ᱱᱚᱣᱟ ᱫᱚ ᱵᱷᱮᱠᱩᱢ, ᱡᱟᱦᱟᱸ ᱫᱚ ᱤᱭᱟᱹ ᱠᱟᱱᱟ, ᱫᱷᱩᱣᱟᱹ ᱚᱰᱚᱠᱚᱜ ᱵᱟᱠᱷᱨᱟ᱾ ᱟᱨ ᱱᱚᱰᱮ ᱣᱟᱥᱨᱩᱢ ᱫᱷᱚᱨᱮᱧ ᱫᱮᱠᱷᱟᱣ ᱟᱯᱮ, ᱣᱟᱥᱨᱩᱢ ᱨᱮ ᱡᱚᱛᱚᱣᱟᱜ ᱢᱮᱱᱟᱜᱼᱟ, ᱜᱤᱡᱟᱨ ᱢᱮᱱᱟᱜᱼᱟ, ᱡᱚᱛᱚᱣᱟᱜ ᱢᱮᱱᱟᱜᱼᱟ᱾ ᱟᱨ ᱣᱟᱥ ᱵᱮᱥᱤᱱ ᱢᱮᱱᱟᱜᱼᱟ, ᱢᱮᱱᱠᱷᱟᱱ ᱱᱚᱰᱮ ᱥᱯᱮᱥ ᱜᱮ ᱵᱟᱹᱱᱩᱜ ᱟᱹᱱᱤᱡ᱾ ᱱᱚᱰᱮ ᱧᱮᱞ ᱯᱮ, ᱱᱚᱰᱮ ᱱᱤᱱᱟᱹᱜ ᱥᱯᱮᱥ ᱢᱮᱱᱟᱜᱼᱟ, ᱫᱷᱚᱨᱚᱧ ᱛᱤᱸᱜᱩᱱᱟ, ᱮᱱᱠᱷᱟᱱ ᱱᱚᱰᱮ ᱫᱩᱲᱩᱵ ᱠᱟᱛᱮ ᱜᱟᱹᱫᱩᱣᱟᱹᱜ ᱵᱟᱠᱷᱨᱟ ᱟᱹᱰᱤ ᱜᱟᱱ ᱯᱨᱚᱵᱞᱮᱢ ᱜᱮᱭᱟ᱾ ᱛᱚ ᱱᱚᱝᱠᱟ ᱤᱭᱟᱹ ᱢᱮᱱᱟᱜᱼᱟ᱾ ᱟᱨ ᱱᱚᱛᱮ ᱫᱷᱚᱨᱚᱧ ᱚᱰᱚᱠᱚᱜᱼᱟ, ᱱᱚᱰᱮ ᱧᱮᱞ ᱯᱮ ᱫᱟᱫᱟ ᱯᱷᱨᱤᱡᱽ ᱤᱭᱩᱡᱽ ᱟᱠᱟᱫ ᱮᱠᱪᱩᱭᱮᱞᱤ, ᱟᱱᱰᱟ ᱫᱚᱦᱚ ᱵᱟᱠᱷᱨᱟ, ᱥᱚᱵᱽᱡᱤ ᱫᱚᱦᱚ ᱵᱟᱠᱷᱨᱟ ᱱᱚᱣᱟ ᱫᱚ ᱫᱤᱢᱟᱜᱽ ᱞᱟᱜᱟᱣ ᱧᱚᱜ ᱟᱠᱟᱫᱟ, ᱡᱟᱦᱳ ᱱᱚᱰᱮ ᱡᱤᱱᱤᱥ ᱡᱚᱛᱚ ᱫᱚᱦᱚ ᱟᱠᱟᱫᱟ, ᱥᱚᱵᱽᱡᱤ ᱵᱟᱜᱮᱨᱟ᱾ ᱟᱨ ᱱᱚᱰᱮ ᱡᱚᱛᱚ ᱛᱤᱧ ᱢᱮᱱᱟᱜᱼᱟ᱾ ᱟᱨ ᱱᱚᱰᱮ ᱠᱷᱚᱱ ᱫᱷᱚᱨᱚ ᱪᱚᱴ ᱯᱮ ᱦᱤᱡᱩᱜᱼᱟ, ᱮᱱᱠᱷᱟᱱ ᱱᱚᱰᱮ ᱫᱚ ᱧᱮᱞ ᱯᱮ ᱥᱤᱲᱤ ᱵᱮᱱᱟᱣ ᱟᱠᱟᱱᱟ, 1, 2, 3, 4᱾ ᱱᱚᱰᱮ ᱫᱮᱡ ᱠᱟᱛᱮ ᱱᱚᱰᱮ ᱫᱚ ᱱᱟᱦᱟᱜ ᱤᱧ ᱧᱤᱫᱟᱹ ᱱᱟᱦᱟᱜ ᱤᱧ ᱡᱟᱹᱯᱤᱫᱟ ᱱᱟᱦᱟᱜ ᱱᱚᱣᱟ ᱪᱚᱴ ᱨᱮ᱾ ᱱᱚᱰᱮ ᱢᱤᱫᱴᱟᱝ ᱵᱮᱰ ᱢᱮᱱᱟᱜᱼᱟ, ᱱᱚᱰᱮ ᱢᱤᱫᱴᱟᱝ ᱵᱮᱰ ᱢᱮᱱᱟᱜᱼᱟ, ᱦᱟᱞᱟᱸᱠᱤ ᱱᱚᱰᱮ ᱦᱚᱸ ᱵᱟᱨ ᱦᱚᱲ ᱡᱟᱭᱜᱟ ᱦᱩᱭᱩᱜ ᱜᱮᱭᱟ᱾ ᱟᱨ ᱱᱚᱰᱮ ᱪᱚᱴ ᱨᱮᱫᱚ ᱱᱤᱛᱚᱜ ᱵᱮᱜᱽ ᱠᱚ ᱫᱚᱦᱚ ᱟᱠᱟᱱᱟ, ᱫᱷᱚᱨᱚ ᱧᱤᱫᱟᱹ ᱱᱟᱦᱟᱜ ᱤᱧ ᱡᱟᱹᱯᱤᱫᱟ, ᱚᱱᱟ ᱵᱮᱜᱽ ᱠᱚᱫᱚ ᱵᱟᱦᱨᱮ ᱥᱮᱫ ᱚᱰᱚᱠ ᱠᱟᱛᱮ ᱱᱚᱛᱮ ᱨᱮ ᱱᱟᱦᱟᱜ ᱫᱚᱦᱚ ᱦᱩᱭᱩᱜᱼᱟ ᱱᱟᱦᱟᱜ᱾ ᱛᱚ ᱱᱚᱝᱠᱟ ᱢᱮᱱᱟᱜᱼᱟ᱾ ᱱᱚᱰᱮ ᱦᱚᱸ ᱱᱚᱜᱼᱚ ᱱᱚᱣᱟ ᱡᱟᱦᱟᱸ ᱢᱮᱱᱟᱜᱼᱟ, ᱱᱚᱣᱟ ᱨᱮᱫᱚ ᱥᱟᱢᱟᱱ ᱫᱚᱦᱚ ᱵᱟᱠᱷᱨᱟ ᱫᱚᱦᱚ ᱫᱟᱲᱮᱭᱟᱜᱼᱟ ᱯᱮ, ᱱᱚᱰᱮ ᱦᱚᱸ, ᱱᱚᱰᱮ ᱦᱚᱸ, ᱚᱸᱰᱮ ᱦᱚᱸ᱾ ᱟᱨ ᱱᱚᱣᱟ ᱞᱟᱛᱟᱨ ᱨᱮᱦᱚᱸ ᱱᱚᱰᱮ ᱥᱟᱢᱟᱱ ᱫᱚᱦᱚ ᱵᱟᱠᱷᱨᱟ ᱱᱚᱰᱮ ᱧᱮᱞᱮᱫᱼᱟ ᱯᱮ ᱢᱮᱱᱟᱜᱼᱟ, ᱱᱚᱣᱟ ᱠᱞᱤᱯ ᱨᱟᱠᱟᱵ ᱠᱟᱛᱮ ᱥᱟᱦᱟᱱ ᱥᱟᱢᱟᱱ ᱫᱚᱦᱚ ᱜᱟᱱᱚᱜᱼᱟ᱾ ᱟᱨ ᱱᱚᱛᱮ ᱨᱮ ᱢᱤᱫᱴᱟᱝ ᱥᱯᱮᱥ ᱢᱮᱱᱟᱜᱼᱟ, ᱱᱚᱣᱟ ᱡᱟᱦᱟᱸ ᱜᱚᱰᱨᱮᱡᱽ ᱢᱮᱱᱟᱜᱼᱟ, ᱱᱚᱰᱮ ᱦᱚᱸ ᱥᱟᱢᱟᱱ ᱵᱷᱤᱛᱤᱨ ᱨᱮᱯᱮ ᱫᱚᱦᱚ ᱫᱟᱲᱮᱭᱟᱜᱼᱟ᱾ ᱟᱨ ᱱᱚᱝᱠᱟ ᱢᱮᱱᱟᱜᱼᱟ᱾ ᱟᱨ ᱱᱚᱰᱮ ᱦᱚᱸ ᱧᱮᱞ ᱯᱮ, ᱱᱚᱰᱮ ᱱᱚᱝᱠᱟ ᱥᱟᱢᱟᱱ ᱫᱚᱦᱚ ᱟᱠᱟᱱᱟ, ᱡᱟᱦᱟᱸ ᱴᱷᱮᱱ ᱫᱚ ᱯᱩᱨᱟᱹ ᱡᱟᱦᱟᱸ ᱛᱤᱱᱟᱹᱜ ᱜᱮ ᱪᱟᱣᱞᱮ ᱠᱚ, ᱱᱚᱣᱟ ᱫᱚ ᱵᱟᱸᱫᱤ ᱠᱟᱱᱟ ᱱᱟᱜ, ᱚᱣᱟᱱ ᱠᱟᱭᱤᱱᱰ ᱚᱯᱷ ᱪᱟᱣᱞᱮ ᱠᱚ, ᱫᱟᱞ ᱠᱚ, ᱡᱚᱛᱚᱣᱟᱜ ᱫᱚᱦᱚ ᱟᱠᱟᱱᱟ᱾ ᱟᱨ ᱱᱚᱛᱮ ᱠᱷᱚᱱ ᱫᱷᱚᱨᱚ ᱨᱩᱢ ᱤᱧ ᱩᱫᱩᱜ ᱟᱯᱮᱭᱟ, ᱱᱚᱝᱠᱟ ᱢᱮᱱᱟᱜᱼᱟ᱾ ᱛᱚ ᱱᱚᱝᱠᱟ ᱱᱟᱜ ᱨᱩᱢ ᱢᱮᱱᱟᱜᱼᱟ, ᱡᱟᱦᱟᱸ ᱫᱚ ᱢᱟᱱᱮ ᱱᱚᱰᱮ ᱫᱚ ᱟᱨᱦᱚᱸ ᱱᱚᱰᱮᱱᱟᱜ ᱨᱩᱢ ᱢᱟ ᱵᱟᱨ ᱦᱚᱲ, ᱢᱟᱱᱮ ᱫᱟᱫᱟ ᱦᱮᱡ ᱯᱚᱨᱮ ᱦᱚᱸ ᱟᱹᱞᱤᱧ ᱞᱤᱧ ᱥᱟᱦᱚᱵ ᱟᱹᱞᱤᱧ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ, ᱱᱚᱰᱮ ᱮᱥᱤ ᱦᱚᱸ ᱢᱮᱱᱟᱜᱼᱟ᱾ ᱟᱨ ᱱᱚᱰᱮ ᱫᱷᱚᱨᱚ ᱢᱮᱱᱟᱯᱮ, ᱱᱚᱰᱮ ᱱᱟᱜ ᱱᱚᱣᱟ ᱪᱚᱴ ᱨᱮ ᱱᱟᱜ ᱤᱧ ᱡᱟᱹᱯᱤᱫᱟ ᱱᱟᱜ᱾ ᱟᱨ ᱱᱚᱰᱮ ᱫᱷᱚᱨᱚ ᱞᱩᱜᱽᱲᱤ ᱯᱮ ᱛᱟᱥᱮᱭᱟ, ᱚᱠᱟ ᱥᱮᱫ ᱯᱮ ᱥᱮᱱᱚᱜᱼᱟ ᱫᱷᱚᱨᱚ ᱞᱩᱜᱽᱲᱤ ᱛᱟᱥᱮ ᱵᱟᱠᱷᱨᱟ, ᱛᱚ ᱱᱚᱜᱼᱚ ᱱᱚᱰᱮ ᱱᱚᱣᱟ ᱡᱟᱦᱟᱸ ᱠᱞᱤᱯ ᱚᱰᱚᱠ ᱟᱠᱟᱱᱟ, ᱱᱚᱛᱮ ᱦᱚᱨ ᱧᱮᱞᱚᱜ ᱠᱟᱱᱟ, ᱧᱮᱞ ᱯᱮ, ᱱᱚᱰᱮ ᱜᱮ ᱥᱤᱛᱩᱝ ᱵᱟᱡᱟᱜᱼᱟ᱾ ᱟᱨ ᱱᱚᱰᱮ ᱜᱮ ᱟᱯᱮ ᱞᱩᱜᱽᱲᱤ ᱯᱮ ᱛᱟᱥᱮ ᱫᱟᱲᱮᱭᱟᱜᱼᱟ, ᱡᱟᱦᱟᱸ ᱞᱮᱠᱟ ᱜᱮ ᱱᱚᱨᱢᱟᱞᱤ ᱚᱱᱮ ᱚᱸᱰᱮ ᱦᱚᱲ ᱠᱚ ᱛᱟᱥᱮ ᱟᱠᱟᱫᱼᱟ, ᱚᱱᱮ ᱚᱱᱟ ᱯᱮ ᱧᱮᱞᱮᱜᱼᱟ ᱚᱱᱠᱟ᱾ ᱟᱨ ᱨᱩᱢ ᱵᱷᱤᱛᱤᱨ ᱨᱮ ᱡᱚᱛᱚᱣᱟᱜ ᱢᱮᱱᱟᱜᱼᱟ, ᱮ ᱴᱩ ᱡᱮᱰ, ᱢᱤᱫᱴᱟᱝ ᱡᱟᱦᱟᱸ ᱞᱟᱠᱡᱟᱨᱤ ᱨᱩᱢ ᱨᱮ ᱛᱟᱦᱮᱱᱟ ᱚᱱᱠᱟᱱᱟᱜ, ᱢᱮᱱᱠᱷᱟᱱ ᱥᱯᱮᱥ ᱟᱹᱰᱤ ᱠᱚᱢ ᱜᱮᱭᱟ᱾ ᱱᱚᱣᱟ ᱢᱟ ᱠᱚᱢ ᱥᱯᱮᱥ ᱤᱧ ᱞᱟᱹᱭᱮᱜᱼᱟ, ᱢᱮᱱᱠᱷᱟᱱ ᱱᱚᱣᱟ ᱠᱷᱚᱱ ᱠᱚᱢ ᱥᱯᱮᱥ, ᱡᱟᱦᱟᱸ ᱫᱚ ᱱᱚᱜᱼᱚ ᱵᱮᱰ ᱯᱮ ᱧᱮᱞᱮᱜᱼᱟ, ᱤᱱᱟᱹᱜ ᱢᱟᱨᱟᱝ ᱥᱯᱮᱥ ᱨᱮᱜᱮ ᱢᱤᱫ ᱦᱚᱲ ᱱᱚᱰᱮ ᱜᱤᱛᱤᱡᱼᱟ᱾ ᱱᱚᱰᱮ ᱫᱚ ᱠᱤᱪᱮᱱ, ᱱᱚᱰᱮ ᱫᱚ ᱮᱠᱪᱩᱭᱮᱞᱤ ᱣᱟᱥᱤᱝ ᱞᱟᱴᱨᱤᱱ ᱵᱟᱛᱷᱨᱩᱢ ᱚᱱᱠᱟ ᱢᱮᱱᱟᱜᱼᱟ᱾ ᱱᱚᱰᱮ ᱫᱚ ᱜᱤᱛᱤᱡ ᱵᱟᱠᱷᱨᱟ ᱡᱟᱭᱜᱟ, ᱚᱱᱠᱟᱱ ᱡᱟᱭᱜᱟ ᱨᱮᱦᱚᱸ ᱦᱚᱲ ᱠᱚ ᱛᱟᱦᱮᱱ ᱠᱟᱱᱟ, ᱤᱱᱟᱹᱜ ᱢᱟᱨᱟᱝ ᱟᱜ ᱡᱟᱭᱜᱟ ᱨᱮ᱾ ᱟᱨ ᱚᱱᱟ ᱦᱚᱸ ᱟᱹᱰᱤ ᱮᱠᱥᱯᱮᱱᱥᱤᱵᱷ ᱜᱮᱭᱟ᱾ ᱛᱚ ᱱᱚᱰᱮ ᱡᱟᱭᱦᱳᱠ ᱫᱟᱫᱟ ᱤᱧ ᱡᱟᱭᱜᱟᱭ ᱮᱢᱟᱫ ᱫᱤᱧᱟ, ᱪᱮᱫᱟᱜ ᱥᱮ ᱦᱚᱲᱟᱜ ᱚᱲᱟᱜ ᱦᱩᱰᱤᱧ ᱠᱷᱟᱱ ᱴᱷᱤᱠ ᱜᱮᱭᱟ, ᱢᱮᱱᱠᱷᱟᱱ ᱢᱚᱱᱮ ᱢᱟᱨᱟᱝ ᱫᱚᱨᱠᱟᱨ, ᱢᱟᱱᱮ ᱫᱤᱞ ᱡᱟᱦᱟᱸ ᱢᱮᱱᱟᱜᱼᱟ ᱚᱱᱟ ᱢᱟᱨᱟᱝ ᱫᱚᱨᱠᱟᱨ, ᱚᱱᱟᱜᱮ᱾ ᱛᱚ ᱱᱚᱝᱠᱟ ᱠᱤᱪᱷᱩ ᱛᱟᱦᱮᱸ ᱞᱮᱱᱟ, ᱡᱚᱛᱚ ᱤᱧ ᱩᱫᱩᱜᱟᱫ ᱯᱮᱭᱟ, ᱧᱮᱞ ᱯᱮ ᱟᱨ ᱫᱚᱥᱨᱟ᱾ ᱛᱚ ᱱᱚᱰᱮ ᱜᱮ ᱱᱟᱦᱟᱜ ᱤᱧ ᱛᱟᱦᱮᱱᱟ, ᱢᱮᱱᱠᱷᱟᱱ ᱱᱚᱰᱮ ᱫᱚ ᱢᱤᱫᱴᱟᱝ ᱡᱤᱱᱤᱥ ᱢᱮᱱᱟᱜᱼᱟ ᱠᱤ ᱯᱷᱨᱤᱰᱚᱢ ᱢᱮᱱᱟᱜᱼᱟ, ᱤᱧ ᱮᱠᱞᱟᱧ ᱠᱟᱹᱢᱤ ᱨᱮᱦᱚᱸ, ᱧᱤᱫᱟᱹ ᱟᱫᱷᱟᱨ ᱨᱮ ᱠᱟᱹᱢᱤ ᱨᱮᱦᱚᱸ, ᱮᱰᱤᱴᱤᱝ ᱨᱮᱦᱚᱸ, ᱠᱳᱱᱳ ᱯᱨᱚᱵᱞᱮᱢ ᱵᱟᱝ ᱠᱟᱱᱟ᱾ ᱛᱚ ᱱᱤᱛᱚᱝ ᱫᱚ ᱱᱟᱦᱟᱜ ᱵᱟᱦᱨᱮ ᱥᱮᱫ ᱱᱟᱦᱟᱜ ᱵᱚᱱ ᱥᱮᱱᱚᱜᱼᱟ ᱱᱟᱦᱟᱜ, ᱤᱧ 6 ᱯᱷᱞᱳᱨ ᱨᱮ ᱢᱤᱱᱟᱹᱧᱟ ᱱᱟᱦᱟᱜ᱾ ᱛᱚ ᱥᱮᱱ ᱠᱟᱛᱮ ᱟᱵᱚ ᱩᱱᱠᱩ ᱵᱤᱴᱤ ᱛᱟᱠᱚ ᱴᱷᱮᱱ ᱧᱟᱯᱟᱢᱚᱜ ᱱᱟᱦᱟᱜ ᱵᱚᱱ ᱥᱮᱱᱚᱜᱼᱟ᱾ ᱛᱚ ᱫᱮᱞᱟ ᱵᱚᱱ᱾ ᱛᱚ ᱵᱟᱝᱞᱟᱫᱮᱥ ᱵᱟᱨᱮ ᱛᱮᱢᱟ ᱱᱟᱦᱟᱜ ᱱᱤᱭᱟᱹ ᱛᱮ ᱱᱟᱦᱟᱜ ᱢᱟᱲᱟᱝ ᱥᱮᱫ ᱤᱧ ᱞᱟᱹᱭ ᱟᱯᱮᱭᱟ ᱠᱤ ᱱᱚᱰᱮ ᱦᱚᱲ ᱪᱮᱫᱟᱜ ᱩᱱᱟᱹᱜ ᱠᱩᱪᱤᱛ ᱡᱟᱭᱜᱟ ᱨᱮᱠᱚ ᱛᱟᱦᱮᱱᱟ, ᱪᱮᱫᱟᱜ ᱩᱱᱟᱹᱜ ᱮᱠᱥᱯᱮᱱᱥᱤᱵᱷᱟ, ᱪᱮᱫᱟᱜ ᱪᱮᱫ ᱵᱟᱝᱟ ᱪᱮᱫ, ᱡᱚᱛᱚ ᱦᱤᱥᱴᱨᱤ ᱠᱚ ᱱᱟᱦᱟᱜ ᱤᱧ ᱞᱟᱹᱭ ᱟᱯᱮᱭᱟ᱾ ᱟᱨ ᱫᱟᱬᱟ ᱦᱚᱸ ᱱᱟᱦᱟᱜ ᱵᱚᱱ ᱫᱟᱬᱟᱱᱟ, ᱱᱚᱣᱟ ᱠᱷᱚᱱ ᱟᱨᱦᱚᱸ ᱠᱩᱪᱤᱛ ᱡᱟᱭᱜᱟ ᱢᱮᱱᱟᱜᱼᱟ ᱡᱟᱦᱟᱸ ᱴᱷᱮᱱ ᱫᱚ ᱦᱚᱲ ᱠᱚ ᱛᱟᱦᱮᱱᱟ, ᱮᱱᱛᱮ ᱨᱮᱦᱚᱸ ᱪᱮᱫᱟᱜ ᱠᱚ ᱦᱚᱲ ᱱᱚᱰᱮ ᱠᱚ ᱛᱟᱦᱮᱱ ᱠᱟᱱᱟ, ᱚᱱᱟ ᱨᱮᱭᱟᱜ ᱨᱤᱡᱮᱱ ᱦᱚᱸ ᱢᱮᱱᱟᱜᱼᱟ᱾ ᱛᱚ ᱢᱟᱲᱟᱝ ᱢᱟ ᱟᱵᱚ ᱱᱤᱡᱮ ᱱᱚᱣᱟ ᱡᱟᱦᱟᱸ ᱫᱤᱥᱚᱢ ᱢᱮᱱᱟᱜᱼᱟ, ᱱᱚᱣᱟ ᱡᱟᱦᱟᱸ ᱫᱤᱥᱚᱢ ᱢᱟ ᱵᱟᱝ ᱠᱟᱱᱟ, ᱢᱤᱫᱴᱟᱝ ᱯᱟᱨᱴ ᱠᱟᱱᱟ ᱪᱟᱭᱱᱟ ᱨᱮᱭᱟᱜ, ᱱᱚᱣᱟ ᱵᱟᱨᱮᱛᱮ ᱟᱵᱚ ᱱᱤᱡᱮ ᱤᱧᱤᱧ ᱵᱩᱡᱷᱟᱹᱣ ᱞᱮᱜᱮ, ᱱᱤᱡᱮ ᱱᱚᱰᱮᱧ ᱫᱟᱬᱟ ᱞᱮᱜᱮ, ᱛᱟᱨᱯᱚᱨᱮ ᱱᱟᱦᱟᱜ ᱟᱯᱮ ᱱᱟᱦᱟᱜ ᱤᱧ ᱥᱚᱫᱚᱨ ᱟᱯᱮᱭᱟ, ᱞᱟᱹᱭ ᱟᱯᱮᱭᱟᱹᱧ᱾ ᱤᱧ ᱫᱷᱚᱨᱚ ᱡᱚᱠᱷᱚᱱ ᱵᱷᱳᱨ ᱤᱧ ᱱᱤᱡᱮ ᱜᱮ ᱴᱷᱤᱠ ᱥᱮ ᱵᱟᱹᱧ ᱵᱩᱡᱷᱟᱹᱣ ᱧᱟᱢ ᱟᱠᱟᱫ, ᱩᱱᱟᱹᱜ ᱫᱷᱟᱹᱵᱤᱡ ᱫᱚ ᱪᱮᱫ ᱞᱮᱠᱟ ᱨᱤᱧ ᱞᱟᱹᱭ ᱟᱯᱮᱭᱟ? ᱛᱚ ᱚᱱᱟ ᱠᱷᱟᱹᱛᱤᱨ ᱜᱮ ᱛᱮᱦᱮᱧ ᱱᱟᱦᱟᱜ ᱟᱵᱚ ᱡᱟᱦᱟᱸ ᱵᱟᱝᱞᱟᱫᱮᱥ ᱨᱮᱱ ᱱᱚᱰᱮ ᱡᱟᱦᱟᱸ ᱛᱤᱱᱟᱹᱜ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩ ᱥᱟᱶ ᱧᱟᱯᱟᱢᱚᱜ ᱵᱟᱠᱷᱨᱟᱧ ᱥᱮᱱᱚᱜ ᱠᱟᱱᱟ᱾ ᱟᱨ ᱠᱟᱹᱴᱤᱡ ᱵᱮᱴᱟᱨ ᱟᱠᱚ ᱴᱷᱮᱱ ᱠᱷᱚᱱ ᱵᱩᱡᱷᱟᱹᱣ ᱧᱟᱢᱟᱹᱧ ᱠᱤ ᱦᱚᱝᱠᱚᱝ ᱪᱮᱫ ᱞᱮᱠᱟᱱᱟ ᱪᱮᱫ ᱵᱟᱝᱟ᱾ ᱟᱨ ᱦᱚᱞᱟ ᱜᱮ ᱦᱮᱡ ᱠᱟᱛᱮᱧ ᱥᱮᱴᱮᱨ ᱟᱠᱟᱱᱟ, ᱛᱚ ᱩᱱᱟᱹᱜ ᱯᱟᱨᱯᱷᱮᱠᱴ ᱡᱤᱱᱤᱥ ᱵᱟᱹᱧ ᱵᱟᱰᱟᱭᱟ ᱱᱟᱦᱟᱜ᱾ ᱛᱚ ᱡᱚᱠᱷᱚᱱ ᱵᱷᱳᱨ ᱤᱧ 2 ᱫᱤᱱ ᱜᱟᱱ ᱱᱚᱰᱮ ᱵᱟᱹᱧ ᱫᱟᱬᱟ ᱵᱟᱲᱟ ᱟᱠᱟᱫ ᱩᱱᱟᱹᱜ ᱫᱷᱟᱹᱵᱤᱡ, ᱛᱚ ᱚᱱᱟ ᱠᱷᱟᱹᱛᱤᱨ ᱚᱸᱰᱮ ᱱᱟᱦᱟᱜ ᱵᱚᱱ ᱥᱮᱱᱚᱜ ᱠᱟᱱᱟ᱾ ᱟᱨ ᱥᱯᱮᱥᱟᱞᱤ ᱛᱮᱦᱮᱧ ᱱᱟᱦᱟᱜ ᱥᱚᱯᱤᱝ ᱵᱟᱠᱷᱨᱟ ᱱᱟᱦᱟᱜ ᱵᱚᱱ ᱥᱮᱱᱚᱜᱼᱟ, ᱡᱟᱦᱟᱸ ᱞᱮᱠᱟᱧ ᱞᱟᱹᱭ ᱠᱮᱫᱟ ᱰᱨᱳᱱ ᱠᱚ, ᱦᱟᱱᱟ ᱱᱟᱣᱟ ᱡᱤᱱᱤᱥ ᱠᱚ᱾ ᱛᱚ ᱪᱮᱫ ᱪᱮᱫ ᱠᱚ ᱱᱟᱦᱟᱜ ᱛᱮᱦᱮᱧ ᱦᱟᱛᱟᱣ ᱫᱟᱲᱮᱭᱟᱜ ᱠᱟᱱᱟ ᱱᱟᱦᱟᱜ ᱤᱧ ᱧᱮᱞ ᱤᱧ᱾ ᱛᱚ ᱫᱮᱞᱟ ᱵᱚᱱ ᱥᱮᱱ ᱠᱟᱛᱮ ᱵᱚᱱ ᱥᱮᱴᱮᱨ ᱞᱮᱱ ᱜᱮ᱾ ᱟᱨ ᱟᱹᱰᱤ ᱤᱱᱴᱟᱨᱮᱥᱴᱤᱝ ᱢᱤᱫᱴᱟᱝ ᱯᱟᱨᱴ ᱢᱮᱱᱟᱜᱼᱟ ᱱᱚᱣᱟ ᱫᱚ ᱦᱚᱝᱠᱚᱝ ᱫᱚ, ᱟᱨ ᱢᱟᱠᱟᱣ ᱦᱚᱸ ᱱᱟᱦᱟᱜ ᱵᱚᱱ ᱥᱮᱱᱚᱜᱼᱟ᱾ ᱛᱚ ᱚᱱᱟᱜᱮ ᱱᱚᱰᱮ ᱵᱟᱥ ᱱᱟᱦᱟᱜ ᱤᱧ ᱥᱟᱵ ᱞᱟᱹᱜᱤᱫ, ᱵᱟᱥ ᱥᱟᱵ ᱠᱟᱛᱮ ᱢᱟᱲᱟᱝ ᱥᱮᱫ ᱵᱚᱱ ᱥᱮᱱᱚᱜᱼᱟ᱾ ᱛᱚ ᱫᱮᱞᱟ ᱵᱚᱱ᱾ ᱱᱚᱰᱮ ᱢᱤᱫᱴᱟᱝ ᱢᱮᱴᱨᱳ ᱥᱴᱮᱥᱚᱱ ᱢᱮᱱᱟᱜᱼᱟ, ᱛᱚ ᱥᱮᱱᱚᱜ ᱠᱟᱹᱱᱟᱹᱧ ᱱᱟᱦᱟᱜ ᱱᱤᱛᱚᱝ᱾ ᱟᱨ ᱱᱚᱰᱮᱱᱟᱜ ᱢᱮᱴᱨᱳ ᱥᱴᱮᱥᱚᱱ ᱨᱮᱭᱟᱜ ᱧᱩᱛᱩᱢ ᱧᱮᱞ ᱯᱮ ᱪᱮᱫ ᱞᱮᱠᱟᱱᱟ, ᱚᱱᱟᱜᱮ᱾ ᱤᱧ ᱡᱟᱦᱟᱸ ᱡᱟᱭᱜᱟᱧ ᱥᱮᱱᱚᱜ ᱠᱟᱱᱟ, ᱚᱱᱟ ᱨᱮᱭᱟᱜ ᱧᱩᱛᱩᱢ ᱦᱩᱭᱩᱜ ᱠᱟᱱᱟ ᱥᱤᱢᱪᱟ ᱪᱚᱝ, ᱪᱤᱝᱪᱟ ᱪᱚᱝ ᱚᱱᱠᱟ ᱢᱮᱱᱟᱜᱼᱟ᱾ ᱛᱚ ᱤᱧ ᱦᱚᱸ ᱦᱤᱲᱤᱧ ᱮᱫᱟᱹᱧ᱾ ᱛᱚ ᱧᱮᱞ ᱞᱟᱹᱜᱤᱫ ᱢᱟᱲᱟᱝ ᱱᱚᱰᱮ ᱠᱷᱚᱱ ᱴᱤᱠᱤᱴ ᱢᱟ ᱱᱟᱦᱟᱜ ᱵᱟᱝᱟ, ᱴᱤᱠᱤᱴ ᱵᱟᱹᱧ ᱦᱟᱛᱟᱣ ᱨᱮᱦᱚᱸ ᱱᱚᱰᱮ ᱧᱮᱞ ᱫᱟᱲᱮᱭᱟᱜ ᱠᱟᱱᱟ ᱯᱮ, ᱤᱧ ᱴᱷᱮᱱ ᱫᱷᱚᱨᱚ ᱮᱴᱤᱮᱢ ᱠᱟᱨᱰ ᱢᱮᱱᱟᱜᱼᱟ, ᱢᱟᱱᱮ ᱫᱷᱚᱨᱚ ᱵᱷᱤᱡᱟ ᱠᱟᱨᱰ ᱢᱮᱱᱟᱜᱼᱟ, ᱢᱟᱥᱴᱟᱨ ᱠᱟᱨᱰ, ᱚᱱᱟ ᱛᱮᱦᱚᱸ ᱟᱯᱮ ᱯᱮ ᱥᱮᱱ ᱫᱟᱲᱮᱭᱟᱜᱼᱟ᱾ ᱱᱚᱰᱮ ᱠᱷᱟᱹᱞᱤ ᱴᱮᱯ ᱟᱯᱮ ᱚᱱᱟ ᱠᱟᱨᱰ ᱟᱹᱜᱩ ᱠᱟᱛᱮ, ᱢᱟᱱᱮ ᱱᱚᱰᱮ ᱯᱮ ᱡᱚᱴᱮᱫ ᱜᱚᱫ ᱠᱟᱜᱼᱟ, ᱵᱟᱥ ᱤᱱᱟᱹᱜ ᱛᱮᱜᱮ ᱴᱤᱠᱤᱴ ᱛᱟᱯᱮ ᱦᱩᱭᱩᱜᱼᱟ᱾ ᱛᱚ ᱠᱳᱱᱳ ᱯᱨᱚᱵᱞᱮᱢ ᱵᱟᱹᱱᱩᱜ ᱟᱹᱱᱤᱡ᱾ ᱛᱚ ᱤᱧ ᱴᱷᱮᱱ ᱫᱚ ᱢᱮᱱᱟᱜᱼᱟ ᱚᱠᱴᱳᱯᱟᱥ ᱠᱟᱨᱰ, ᱚᱱᱟ ᱛᱮᱞᱤᱧ ᱥᱮᱱᱚᱜᱼᱟ, ᱵᱟᱝᱠᱷᱟᱱ ᱫᱚ ᱦᱩᱱᱟᱹᱝ ᱤᱧ ᱴᱷᱮᱱ ᱵᱷᱤᱡᱟ ᱠᱟᱨᱰ ᱦᱚᱸ ᱢᱮᱱᱟᱜᱼᱟ, ᱢᱟᱥᱴᱟᱨ ᱠᱟᱨᱰ ᱫᱚ ᱵᱟᱹᱱᱩᱜ ᱟᱹᱱᱤᱡ᱾ ᱛᱚ ᱱᱚᱣᱟ ᱛᱮᱦᱚᱸ ᱟᱯᱮ ᱯᱮ ᱥᱮᱱ ᱫᱟᱲᱮᱭᱟᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱛᱚ ᱱᱚᱰᱮ ᱤᱧ ᱢᱤᱱᱟᱹᱧᱟ ᱭᱟᱝ ᱢᱟ ᱛᱤ ᱪᱮᱫ ᱪᱚ ᱱᱚᱣᱟ ᱧᱩᱛᱩᱢ, ᱛᱟᱨᱯᱚᱨᱮ ᱡᱚᱨᱰᱮᱱ, ᱛᱟᱨᱯᱚᱨᱮ ᱛᱤᱱᱥᱟ ᱥᱩᱭ, ᱛᱤᱢᱥᱟ ᱥᱩᱭ ᱪᱮ ᱛᱤᱢᱥᱟ ᱥᱩᱭ, ᱚᱱᱟ ᱚᱸᱰᱮ ᱱᱟᱦᱟᱜ ᱤᱧ ᱥᱮᱱᱚᱜᱼᱟ ᱱᱟᱜ ᱱᱚᱰᱮ᱾ ᱛᱚ ᱫᱮᱞᱟ ᱵᱚᱱ᱾ ᱛᱚ ᱱᱚᱰᱮ ᱢᱤᱫᱴᱟᱝ ᱢᱮᱴᱨᱳ ᱢᱮᱱᱟᱜᱼᱟ, ᱡᱟᱦᱟᱸ ᱛᱮᱱᱟᱜ ᱤᱧᱤᱧ ᱥᱮᱱᱚᱜᱼᱟ, ᱟᱨ ᱦᱟᱱᱟ ᱯᱟᱥᱴᱟ ᱨᱮᱦᱚᱸ ᱢᱮᱴᱨᱳ ᱢᱮᱱᱟᱜᱼᱟ᱾ ᱟᱨ ᱱᱚᱰᱮ ᱫᱚ ᱮᱢᱴᱤᱟᱨ ᱠᱚ ᱢᱮᱛᱟᱜᱟᱜᱼᱟ᱾ ᱟᱨ ᱱᱚᱣᱟ ᱞᱟᱛᱟᱨ ᱨᱮᱦᱚᱸ ᱱᱚᱝᱠᱟ ᱛᱮ ᱢᱤᱫᱴᱟᱝ ᱢᱮᱴᱨᱳ ᱥᱮᱱᱚᱜ ᱠᱟᱱᱟ, ᱱᱚᱝᱠᱟ ᱛᱮ ᱢᱤᱫᱴᱟᱝ ᱢᱮᱴᱨᱳ ᱥᱮᱱᱚᱜ ᱠᱟᱱᱟ, ᱞᱟᱛᱟᱨ ᱨᱮ ᱵᱟᱨᱭᱟ, ᱪᱚᱴ ᱨᱮ ᱵᱟᱨᱭᱟ᱾ ᱛᱚ ᱱᱚᱰᱮ ᱵᱚᱱ ᱵᱚᱞᱚᱭᱮᱱᱟ᱾ ᱛᱚ ᱫᱮᱞᱟ ᱵᱚᱱ, ᱱᱚᱰᱮ ᱞᱮᱰᱤᱥ ᱞᱟᱭᱤᱱ ᱵᱟᱝ ᱠᱟᱱᱟ ᱛᱚ᱾ I have same one. I have same one. ᱱᱤᱛᱚᱜ ᱫᱚ ᱢᱮᱴᱨᱳ ᱵᱷᱤᱛᱤᱨᱤᱧ ᱵᱚᱞᱚ ᱟᱠᱟᱱᱟ ᱟᱨ ᱟᱹᱰᱤ ᱱᱟᱯᱟᱭ ᱢᱮᱴᱨᱳ ᱢᱮᱱᱟᱜᱼᱟ᱾ ᱱᱚᱰᱮ ᱧᱮᱞ ᱯᱮ, ᱞᱟᱭᱤᱱ ᱢᱮᱱᱟᱜᱼᱟ ᱟᱨ ᱱᱚᱝᱠᱟ ᱠᱤᱪᱷᱩ ᱢᱮᱴᱨᱳ ᱢᱮᱱᱟᱜᱼᱟ, ᱟᱹᱰᱤ ᱯᱷᱟᱸᱠᱟ, ᱟᱹᱰᱤ ᱢᱟᱨᱟᱝ ᱜᱮᱭᱟ, ᱟᱹᱰᱤ ᱚᱥᱟᱨ ᱜᱮᱭᱟ ᱢᱮᱴᱨᱳ᱾ ᱛᱚ ᱫᱮᱞᱟ ᱵᱚᱱ, ᱱᱮᱠᱥᱴ ᱥᱴᱮᱥᱚᱱ ᱥᱤᱢᱥᱟ ᱪᱚᱝ, ᱛᱤᱢᱥᱟ ᱪᱚᱝ, ᱟᱬᱜᱚᱱᱟ ᱵᱚᱱ᱾ ᱢᱮᱴᱨᱳ ᱠᱷᱚᱱᱤᱧ ᱟᱬᱜᱚᱭᱮᱱᱟ ᱟᱨ ᱥᱟᱢᱟᱝ ᱨᱮ ᱵᱷᱤᱲ ᱧᱮᱞ ᱯᱮ ᱛᱤᱱᱟᱹᱜ ᱯᱚᱦᱚ ᱢᱮᱱᱟᱜᱼᱟ᱾ ᱟᱨ ᱦᱚᱲ ᱠᱚ ᱞᱟᱹᱭᱟ ᱪᱟᱭᱱᱟ ᱨᱮ ᱵᱷᱟᱭᱨᱟᱥ ᱢᱮᱱᱟᱜᱼᱟ, ᱚᱱᱠᱟ ᱜᱩᱡᱩᱜ ᱠᱟᱱᱟ ᱠᱚ, ᱰᱷᱮᱝᱠᱤᱜ ᱠᱟᱱᱟ ᱠᱚ, ᱤᱭᱟᱹᱜ ᱠᱟᱱᱟ ᱠᱚ᱾ ᱟᱨ ᱱᱚᱰᱮ ᱮᱠᱪᱩᱭᱮᱞᱤ ᱦᱚᱝᱠᱚᱝ ᱨᱮ ᱤᱝᱞᱤᱥ ᱥᱮᱱᱚᱜᱼᱟ, ᱪᱮᱫᱟᱜ ᱥᱮ ᱱᱚᱰᱮ ᱵᱨᱤᱴᱤᱥ ᱨᱮᱭᱟᱜ ᱨᱩᱞ ᱛᱟᱦᱮᱸ ᱞᱮᱱᱟ᱾ ᱪᱮᱫᱟᱜ, ᱚᱱᱟ ᱫᱚ ᱢᱟᱲᱟᱝ ᱥᱮᱱᱟᱜ ᱡᱟᱦᱟᱸ ᱵᱷᱤᱰᱤᱭᱳ ᱠᱚᱨᱮ ᱦᱤᱡᱩᱜᱼᱟ, ᱚᱱᱟ ᱨᱮᱧ ᱞᱟᱹᱭ ᱟᱯᱮᱭᱟ᱾ ᱱᱚᱰᱮ ᱧᱮᱞ ᱯᱮ, ᱪᱟᱭᱱᱤᱡᱽ ᱥᱟᱞᱟᱜ ᱫᱚ ᱱᱚᱰᱮ ᱤᱝᱞᱤᱥ ᱛᱮ ᱜᱚᱴᱟ ᱯᱟᱲᱟ ᱚᱞ ᱟᱠᱟᱱᱟ᱾ ᱟᱨ ᱱᱚᱰᱮ ᱦᱚᱸ ᱧᱮᱞ ᱫᱟᱲᱮᱭᱟᱜ ᱠᱟᱱᱟ ᱯᱮ, ᱮᱠᱡᱤᱴ ᱡᱟᱦᱟᱸ ᱢᱮᱱᱟᱜᱼᱟ, ABDNP, ᱱᱚᱰᱮ ᱡᱚᱛᱚ ᱢᱮᱱᱟᱜᱼᱟ᱾ ᱱᱚᱛᱮ ᱫᱚ ᱢᱮᱱᱟᱜᱼᱟ EHJKL exit, ᱱᱚᱛᱮ ᱯᱮ ᱥᱮᱱ ᱫᱟᱲᱮᱭᱟᱜᱼᱟ, ᱢᱟᱱᱮ ᱩᱰᱩᱠᱚᱜ ᱵᱟᱠᱷᱨᱟ ᱦᱚᱨ ᱱᱚᱣᱟ ᱠᱚ ᱢᱮᱱᱟᱜᱼᱟ᱾ ᱢᱮᱱᱠᱷᱟᱱ ᱤᱧ ᱫᱩᱧ ᱩᱰᱩᱠᱚᱜᱼᱟ C ᱛᱮ, ᱛᱚ C ᱵᱟᱠᱷᱨᱟ ᱦᱚᱸ ᱱᱚᱰᱮ ᱧᱮᱞ ᱯᱮ ᱚᱞ ᱟᱠᱟᱱᱟ᱾ ᱟᱨ ᱱᱚᱣᱟ ᱫᱚ C ᱨᱮᱭᱟᱜ ᱮᱠᱡᱤᱴ ᱱᱚᱛᱮ ᱢᱮᱱᱟᱜᱼᱟ, ᱛᱚ ᱱᱚᱛᱮ ᱱᱟᱦᱟᱜ ᱵᱚᱱ ᱥᱮᱱᱚᱜᱼᱟ᱾ ᱟᱨ ᱜᱚᱴᱟ ᱯᱟᱲᱟ ᱜᱮ ᱛᱤᱱᱟᱹᱜ ᱵᱷᱤᱲ ᱢᱮᱱᱟᱜᱼᱟ ᱯᱮ ᱧᱮᱞ ᱫᱟᱲᱮᱭᱟᱜ ᱠᱟᱱᱟ᱾ ᱛᱚ ᱩᱰᱩᱠ ᱞᱮᱱ ᱜᱮᱵᱚᱱ ᱱᱚᱰᱮ ᱠᱷᱚᱱ C ᱛᱮ᱾ ᱮᱠᱪᱩᱭᱮᱞᱤ ᱱᱚᱰᱮ ᱠᱚ ᱦᱮᱡ ᱟᱠᱟᱱᱟ ᱵᱤᱴᱤ ᱛᱟᱠᱚ ᱟᱨ ᱯᱩᱨᱟᱹ ᱴᱨᱟᱰᱤᱥᱚᱱᱟᱞ ᱞᱩᱜᱽᱲᱤ ᱦᱚᱨᱚᱜ ᱠᱟᱛᱮ ᱤᱧ welcome ᱵᱟᱠᱷᱨᱟ᱾ Thank you so much. হ্যাঁ, ভালো করে করছি। ᱡᱚᱛᱚ ᱠᱚ ᱦᱩᱰᱤᱧ ᱜᱮᱭᱟ? ᱟᱨᱦᱚᱸ ᱵᱟᱨᱦᱮ ᱢᱮᱱᱟᱜ ᱠᱚᱣᱟ᱾ ᱣᱮᱴ ᱟᱢ ᱞᱟᱹᱜᱤᱫ᱾ ᱦᱮᱸ᱾ ᱟᱢ ᱫᱚ ᱵᱟᱢ ᱰᱚᱵᱚᱜᱟ? ᱳᱠᱮ, ᱳᱠᱮ, ᱪᱚᱞᱚ, ᱪᱚᱞᱚ, ᱪᱚᱞᱚ᱾ ᱱᱚᱰᱮ ᱛᱟᱦᱮᱸ ᱞᱮᱱᱟ ᱢᱮᱴᱨᱳ ᱥᱴᱮᱥᱚᱱ, ᱱᱚᱰᱮ ᱠᱷᱚᱱ ᱵᱟᱦᱨᱮ ᱥᱮᱫ ᱞᱮ ᱚᱰᱚᱠᱮᱱᱟ᱾ ᱛᱚ ᱱᱚᱰᱮ ᱪᱮᱫ ᱠᱚᱪᱚ ᱠᱚ ᱟᱹᱠᱷᱨᱤᱧ ᱵᱟᱲᱟ ᱧᱚᱜᱮᱜᱼᱟ, ᱧᱮᱞᱮᱜᱼᱟ ᱯᱮ ᱱᱚᱰᱮ᱾ ᱟᱨ ᱱᱩᱠᱩ ᱡᱟᱦᱟᱸ ᱵᱤᱴᱤ ᱛᱮᱠᱚ ᱠᱚ ᱛᱟᱲᱟᱢ ᱟᱠᱟᱫᱼᱟ ᱢᱟᱲᱟᱝ ᱥᱮᱫ, ᱱᱚᱰᱮ ᱪᱮᱫ ᱠᱚ ᱦᱟᱴ ᱟᱠᱟᱫᱼᱟ ᱱᱚᱰᱮ ᱫᱚ ᱧᱮᱞᱮᱜᱼᱟ ᱯᱮ ᱱᱚᱝᱠᱟ᱾ ᱛᱚ ᱱᱚᱝᱠᱟ ᱠᱚ ᱛᱟᱲᱟᱢ ᱟᱠᱟᱫᱼᱟ᱾ ᱟᱞᱮ ᱱᱟᱦᱟᱜ ᱟᱨᱦᱚᱸ ᱱᱟᱦᱟᱜ ᱟᱠᱚᱨᱮᱱ ᱡᱚᱴᱟᱣ ᱢᱮᱱᱟᱜ ᱠᱚᱣᱟ, ᱡᱟᱦᱟᱸ ᱞᱮᱠᱟᱧ ᱞᱟᱹᱭ ᱠᱮᱜᱼᱟ, ᱚᱸᱰᱮ ᱱᱟᱦᱟᱜ ᱞᱮ ᱥᱮᱱᱚᱜ ᱠᱟᱱᱟ᱾ ᱛᱚ ᱥᱮᱱ ᱠᱟᱛᱮ ᱡᱚᱛᱚ ᱦᱚᱲ ᱥᱟᱞᱟᱜ ᱧᱟᱯᱟᱢ ᱠᱟᱛᱮ ᱞᱟᱹᱭ ᱟᱯᱮᱭᱟ ᱱᱟᱦᱟᱜ ᱤᱧ ᱚᱠᱚᱭ ᱠᱟᱱᱟ ᱠᱚ, ᱚᱠᱟ ᱞᱮᱠᱟ ᱨᱮ ᱠᱚᱱᱴᱟᱠᱴ ᱦᱩᱭᱱᱟ ᱚᱱᱟᱜᱮ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ ᱜᱮ᱾ ᱟᱨ ᱵᱤᱞᱰᱤᱝ ᱧᱮᱞ ᱯᱮ ᱱᱚᱰᱮ ᱛᱤᱱᱟᱹᱜ ᱥᱟᱯᱷᱟ, ᱛᱤᱱᱟᱹᱜ ᱤᱭᱟᱹ ᱢᱮᱱᱟᱜᱼᱟ᱾ Good, I am good. আমি বেঙ্গলি বলতে পারি। বুঝতে পারি। বুঝতে পারি, বলতে পারি। হ্যাঁ, এই চলো। ᱦᱮᱸ, ᱪᱚᱞᱚ᱾ ᱛᱚ ᱥᱟᱱᱛᱟᱲ ᱜᱮ? ওরাও? ওকে, বাড়ি কোথায় বাংলাদেশ? দিনাজপুর। দিনাজপুর। আমি গিয়েছিলাম। ᱪᱮᱫ ᱠᱚ ᱢᱮᱛᱟᱜᱼᱟ? ᱥᱮᱱ ᱞᱮᱱᱟᱹᱧ ᱫᱚ᱾ ᱤᱧ ᱫᱚ ᱫᱤᱱᱟᱡᱽᱯᱩᱨ ᱛᱤᱧ ᱥᱮᱱ ᱞᱮᱱᱟ ᱛᱚ᱾ ᱚ, ᱟᱞᱮ ᱢᱟ, ᱦᱮᱸ᱾ ᱟᱞᱮ ᱢᱟ ᱥᱮᱫᱟᱭ ᱠᱷᱚᱡ ᱜᱮ ᱱᱚᱰᱮ ᱜᱮ ᱢᱮᱱᱟᱜᱼᱟ᱾ যেখানে সিধু কানু ᱛᱟᱦᱮᱸ ᱞᱮᱱᱟ, ᱦᱮᱸ᱾ ᱚᱱᱟ ᱢᱟᱠᱚ ᱨᱟᱹᱯᱩᱫ ᱠᱮᱫᱟ᱾ ᱦᱮᱸ, ᱵᱤᱨᱜᱚᱸᱡᱽ, ᱦᱮᱸ᱾ ᱦᱮᱸ, ᱵᱤᱨᱜᱚᱸᱡᱽ᱾ ᱳᱠᱮ, ᱳᱠᱮ᱾ ठीक, बाय। अभी आएगा तो। ᱟᱫᱚ ᱦᱚᱲ ᱦᱚᱸ ᱯᱮ ᱵᱟᱲᱟᱭ ᱜᱮᱭᱟ? ᱦᱮᱸ? हाँ? क्या? बोलना। हाँ, तो बोल रहा हूँ तो आपको। भाई, एक हिंदी टिकट के आसे। तो कैसे हैं आप? अच्छा है। अच्छा है। खाना खाया? नहीं। नहीं? मैं नहीं, मैं भी खाया, चिबा रही हो। क्या चिबा रही हो? हम तो वेट कर रहे हो, आप आती हो। अच्छा, अच्छा, मैं लेट में आया, मैं सो यहाँ पर है, देख। यहाँ पे बैठने के लिए, अच्छा। यहाँ पर है खाना। खाना है? ये है। ଆଚ୍ଛା, ଆଚ୍ଛା, ଏମାନେ ମୋ ପାଇଁ ଖାଇବା ବି ନେଇକି ଆସିଛନ୍ତି। ତ thank you, try करें। अच्छा हिंदी आपका, अच्छा बोल रहे हैं। मैं समझ रहा, माने बुझता हो। बोल नहीं पा रहे हैं। जहाँ बोल जाता हो, तहाँ माने थोड़ा थोड़ा मिस्टेक हो जाता है। मिस्टेक हो जाता है। अच्छा, मेरा इंग्लिश और आपका हिंदी दोनों सेम है। मेरा इंग्लिश यहाँ पर सेम है। सेम है? ओके। नहीं, नहीं, सीख जाएंगे आप, टेंशन मत लीजिए। आप लोग क्यों हंस रहे हैं? ଏମାନେ ତାକୁ ହସି ଦଉଛନ୍ତି ଆଉ। I see your vlog. Okay. You understand language, our language? मैं तो संताली समझती हूँ। ओके। या। मैं और एक लैंग्वेज बोल भी सकते हो। मैं तो उड़िया भी बोलता हूँ, वो समझ में, उड़िया और बंगाली। कैसे बोलते हो उड़िया? मैं नहीं जानता हूँ। Okay, thank you. आपका नाम क्या है? मेरा नाम मोनिका कुजूर। मोनिका कुजूर। हम उराँव है। मुराव है, ओके। उराँव। ओके, ୟାଙ୍କର मेरा ओल्ड जनरेशन रांची, रांची। रांची का है? रांची के। रांची से बांग्लादेश गया है। या। तो सेल्फी ले सकते हो? हाँ, ओके। ए, दे ना। ᱛᱚ ᱱᱩᱠᱤᱱ ᱫᱚ, ᱟᱢᱟᱜ ᱧᱩᱛᱩᱢ ᱪᱮᱫ ᱮᱢ ᱞᱟᱹᱭ ᱠᱮᱫᱟ? ᱢᱚᱱᱤᱠᱟ ᱠᱩᱡᱩᱨ᱾ ᱢᱚᱱᱤᱠᱟ ᱠᱩᱡᱩᱨ᱾ ᱛᱚ ᱱᱩᱭ ᱫᱚ ᱠᱟᱹᱴᱤᱡ ᱠᱟᱹᱴᱤᱡ ᱦᱤᱱᱫᱤ ᱛᱮ ᱨᱚᱲᱮᱫ ᱛᱟᱦᱮᱱᱟ, ᱛᱚ ᱱᱩᱠᱩ ᱠᱚ ᱞᱟᱸᱫᱟᱭ ᱠᱟᱱᱟ᱾ ᱛᱚ ᱪᱮᱫ ᱮᱫᱟᱭ ᱛᱚ ᱟᱨ ᱪᱮᱫ? आपका नाम क्या है भाई? बोलना। मेरा नाम लोबो है, लोबो हांसदा। लोबो हांसदा। Hi. Nice to meet you. I want to next time with you meet with. Meet करना चाहता हूँ नेक्स्ट टाइम। ओके, ओके, ठीक है, ठीक है, ठीक है, ठीक है। ᱟᱹᱰᱤ ᱟᱹᱰᱤ ᱢᱚᱡᱟᱲᱤᱭᱟᱹ ᱜᱮᱭᱟᱭ᱾ ᱛᱚ ᱯᱷᱳᱴᱳ ᱱᱩᱠᱤᱱ ᱥᱟᱞᱟᱜ ᱯᱷᱳᱴᱳᱧ ᱨᱟᱠᱟᱵ ᱧᱚᱜ ᱞᱮᱱ ᱜᱮ, ᱪᱚᱞᱚ᱾ ᱦᱚᱲᱛᱮ ᱱᱤᱱᱟᱹᱜ ᱦᱚᱲ ᱠᱚ ᱦᱮᱡ ᱟᱠᱟᱱᱟ, ᱛᱚ ᱟᱞᱮ ᱱᱟᱦᱟᱜ ᱢᱟᱲᱟᱝ ᱥᱮᱫ ᱞᱮ ᱥᱮᱱᱚᱜ ᱠᱟᱱᱟ, ᱱᱩᱠᱩ ᱫᱚ ᱱᱚᱰᱮ ᱜᱮ ᱱᱟᱦᱟᱜ ᱠᱚ ᱛᱟᱦᱮᱱᱟ᱾ ᱳᱠᱮ, ᱟᱨᱟ, ᱟᱨᱟ᱾ ᱵᱚᱭᱦᱟ, ᱩᱱᱤ ᱯᱩᱨᱟᱹ ᱢᱚᱡᱟ ᱛᱟᱦᱮᱸ ᱞᱮᱱᱟ, ᱤᱱᱴᱟᱨᱮᱥᱴᱤᱝ ᱠᱮᱨᱮᱠᱴᱟᱨ ᱡᱚᱛᱚ ᱵᱷᱤᱛᱟᱹᱨ ᱠᱷᱚᱱ᱾ ᱞᱟᱡᱟᱣ ᱵᱟᱭ ᱞᱟᱡᱟᱣᱟ, ᱪᱮᱫ ᱦᱚᱸ ᱵᱟᱝ, ᱯᱩᱨᱟᱹ ᱞᱟᱸᱫᱟᱭᱮᱫ ᱛᱟᱦᱮᱱᱟ, ᱢᱚᱥᱛ᱾ ᱟᱨ ᱦᱟᱸᱥᱫᱟ? ᱳᱠᱮ, ᱳᱠᱮ᱾ ᱛᱚ ᱱᱩᱠᱤᱱ ᱫᱚ ᱱᱟᱦᱟᱜ ᱦᱟᱸᱥᱫᱟᱜ ᱠᱟᱱᱟ ᱠᱤᱱ᱾ ᱛᱚ ᱤᱧ ᱦᱟᱸᱥᱫᱟ᱾ ᱟᱯᱮ, ᱟᱢ ᱦᱚᱸ ᱦᱟᱸᱥᱫᱟ? ᱳᱠᱮ᱾ ᱢᱩᱨᱢᱩ᱾ ᱦᱮᱢᱵᱨᱚᱢ᱾ ᱳᱠᱮ, ᱢᱟᱲᱟᱝ ᱥᱮᱫ ᱱᱟᱦᱟᱜ ᱥᱟᱹᱜᱟᱹᱭ ᱱᱟᱦᱟᱜ ᱵᱚᱱ ᱧᱮᱞᱟ ᱱᱟᱦᱟᱜ᱾ ᱳᱠᱮ, ᱛᱚ ᱱᱚᱝᱠᱟ ᱠᱤᱪᱷᱩ ᱮᱨᱤᱭᱟ ᱢᱮᱱᱟᱜᱼᱟ, ᱱᱚᱝᱠᱟ ᱞᱮ ᱥᱮᱱᱚᱜ ᱠᱟᱱᱟ᱾ ᱟᱨ ᱣᱮᱫᱟᱨ ᱟᱹᱰᱤ ᱧᱮᱞ ᱟᱠᱟᱫᱟ ᱵᱮᱝᱜᱟᱞᱳᱨ? 15 ᱫᱤᱱ᱾ ᱳᱠᱮ, ᱳᱠᱮ᱾ ᱛᱚ ᱱᱚᱰᱮ ᱣᱮᱫᱟᱨ ᱟᱹᱰᱤ ᱱᱟᱯᱟᱭ ᱵᱮᱱᱟᱣ ᱟᱠᱟᱱ, ᱨᱮᱭᱟᱲ ᱟᱨ ᱚᱱᱟ ᱥᱟᱶᱛᱮ ᱠᱞᱟᱣᱰᱤ᱾ ᱟᱨ ᱥᱟᱢᱟᱝ ᱥᱮᱫ ᱧᱮᱞ ᱯᱮ ᱛᱤᱱᱟᱹᱜ ᱱᱟᱯᱟᱭ ᱵᱤᱞᱰᱤᱝ ᱧᱮᱞᱚᱜ ᱠᱟᱱᱟ ᱵᱚᱭᱦᱟ, ᱧᱮᱞ ᱯᱮ ᱚᱱᱛᱮ᱾ ᱣᱟᱣ, ᱡᱩᱣᱟᱨ ᱨᱚᱦᱩᱪᱤ᱾ ᱪᱚᱞᱚ᱾ ᱦᱮᱸ᱾ ᱱᱩᱭ ᱫᱚ ᱵᱚᱭᱦᱟ ᱠᱟᱱ ᱛᱟᱢᱟᱭ᱾ ᱚᱠᱚᱭ ᱱᱩᱭ? ᱦᱮᱸ᱾ ᱳᱠᱮ᱾ ᱟᱯᱮ ᱮᱱᱮᱡ ᱞᱟᱹᱜᱤᱫ ᱯᱮ ᱥᱮ ᱪᱮᱫ? ᱦᱮᱸ᱾ ᱛᱚ ᱮᱠᱪᱩᱭᱮᱞᱤ ᱚᱸᱰᱮ ᱡᱟᱦᱟᱸ ᱵᱳᱱ ᱛᱮᱠᱚ ᱢᱮᱱᱟᱜ ᱠᱚᱣᱟ, ᱩᱱᱠᱩ ᱠᱚ ᱮᱱᱮᱡ ᱠᱟᱱᱟ᱾ ᱟᱨ ᱤᱧ ᱦᱮᱡ ᱮᱱᱟ ᱞᱟᱹᱭ ᱵᱟᱠᱷᱨᱟ ᱠᱤ ᱦᱚᱞᱟ ᱡᱟᱦᱟᱸ ᱞᱮᱠᱟ ᱥᱮᱴᱮᱨ ᱠᱟᱛᱮ ᱡᱩᱭᱮᱞ ᱮ ᱢᱮᱥᱮᱡᱽ ᱟᱫᱤᱧᱟ ᱡᱮ, "ᱫᱟᱫᱟ, ᱚᱸᱰᱮ ᱵᱟᱝᱞᱟᱫᱮᱥ ᱨᱮᱱ ᱦᱚᱲ ᱢᱮᱱᱟᱜ ᱠᱚᱣᱟ, ᱟᱨᱟᱢ ᱥᱮᱱᱚᱜ ᱢᱮ᱾" ᱟᱨ ᱞᱟᱥᱴ ᱡᱟᱦᱟᱸ ᱞᱮᱠᱟ ᱤᱧ ᱵᱟᱝᱞᱟᱫᱮᱥ ᱨᱮ ᱥᱮᱱ ᱞᱤᱱᱟᱹᱧ ᱚᱠᱟ 2023 ᱢᱟᱥᱤᱭᱟ ᱨᱮ, ᱩᱱ ᱡᱚᱠᱷᱚᱱ ᱟᱹᱰᱤ ᱜᱟᱱ ᱡᱟᱭᱜᱟᱧ ᱫᱟᱬᱟ ᱞᱮᱜᱼᱟ ᱟᱨ ᱟᱹᱰᱤ ᱵᱮᱥ ᱤᱧ ᱵᱩᱡᱷᱟᱹᱣ ᱞᱮᱫᱟ ᱵᱟᱝᱞᱟᱫᱮᱥ ᱨᱮ᱾ ᱩᱱ ᱡᱚᱠᱷᱚᱱ ᱫᱚ ᱱᱩᱠᱩ ᱫᱚ ᱱᱚᱰᱮ ᱜᱮᱠᱚ ᱛᱟᱦᱮᱸ ᱞᱮᱱᱟ, ᱦᱚᱝᱠᱚᱝ ᱨᱮᱜᱮ᱾ ᱛᱚ ᱤᱧ ᱫᱚ ᱵᱟᱹᱧ ᱮᱠᱥᱯᱮᱠᱴ ᱞᱮᱜᱼᱟ ᱠᱤ ᱮᱠᱪᱩᱭᱮᱞᱤ ᱧᱟᱯᱟᱢ ᱦᱩᱭᱩᱜᱼᱟ ᱱᱚᱝᱠᱟ ᱠᱤ ᱥᱟᱰᱮᱱᱞᱤ᱾ ᱟᱨ ᱤᱧ ᱫᱚ ᱵᱟᱹᱧ ᱵᱟᱲᱟᱭ ᱛᱟᱦᱮᱸᱫ ᱱᱚᱰᱮ ᱥᱟᱱᱛᱟᱲ ᱢᱮᱱᱟᱜ ᱠᱚᱣᱟ ᱦᱚᱝᱠᱚᱝ ᱨᱮ᱾ ᱟᱨ ᱛᱮᱦᱮᱧ ᱡᱚᱠᱷᱚᱱ ᱦᱮᱡ ᱠᱟᱛᱮ ᱤᱧ ᱠᱚ ᱰᱚᱵᱚᱜ ᱡᱚᱦᱟᱨᱟᱹᱧ ᱠᱟᱱᱟ ᱠᱚ ᱟᱨ ᱠᱚ ᱨᱚᱯᱚᱲ ᱠᱟᱱᱟ ᱥᱟᱱᱛᱟᱲ ᱛᱮᱫᱚ, ᱤᱧ ᱫᱚ ᱢᱤᱫ ᱱᱚᱰᱮ ᱵᱟᱠᱷᱨᱟᱧ ᱩᱭᱦᱟᱹᱨ ᱠᱮᱫᱟ ᱠᱤ ᱵᱟᱝᱠᱷᱟᱱ ᱤᱧ ᱫᱚ ᱤᱱᱰᱤᱭᱟ ᱠᱤᱝᱵᱟ ᱱᱮᱯᱟᱞ ᱨᱮ ᱢᱤᱱᱟᱹᱧᱟ᱾ ᱛᱚ ᱡᱟᱦᱟᱸ ᱥᱟᱨᱯᱨᱟᱭᱡᱤᱝᱞᱤ ᱦᱚᱞᱟ ᱡᱩᱭᱮᱞ ᱮ ᱢᱮᱥᱮᱡᱽ ᱠᱮᱜᱼᱟ ᱟᱨ ᱟᱠᱚ ᱥᱟᱞᱟᱜ ᱦᱚᱸᱧ ᱧᱟᱯᱟᱢ ᱮᱱᱟ, ᱫᱟᱫᱟ ᱦᱚᱸ ᱚᱲᱟᱜ ᱦᱚᱸᱧ ᱧᱟᱢ ᱠᱮᱜᱼᱟ, ᱡᱟᱦᱟᱸ ᱴᱷᱮᱱ ᱫᱚ ᱤᱧ ᱠᱚᱢᱯᱷᱚᱨᱴᱮᱵᱚᱞ ᱤᱧ ᱛᱟᱦᱮᱱ ᱠᱟᱱᱟ᱾ ᱚᱱᱟ ᱥᱟᱶᱛᱮ ᱛᱮᱦᱮᱧ ᱱᱟᱦᱟᱜ ᱱᱩᱠᱩ ᱥᱟᱞᱟᱜ ᱯᱩᱨᱟᱹ ᱱᱟᱦᱟᱜ ᱱᱤᱛᱚᱜ ᱱᱟᱦᱟᱜ ᱚᱱᱛᱮ ᱨᱮᱠᱚ ᱮᱱᱮᱡ ᱠᱟᱱᱟ᱾ ᱮᱠᱪᱩᱭᱮᱞᱤ ᱧᱮᱞ ᱯᱮ, ᱱᱚᱰᱮ ᱠᱚ ᱮᱱᱮᱡ ᱠᱟᱱᱟ ᱪᱮᱫ ᱞᱮᱠᱟ᱾ ᱛᱚ ᱵᱟᱝᱞᱟ ᱱᱚᱰᱮ ᱠᱚ ᱮᱱᱮᱡ ᱠᱟᱱᱟ ᱠᱚ, ᱟᱨ ᱚᱱᱟ ᱥᱟᱶᱛᱮ ᱢᱟᱥᱛᱤᱭᱮᱫᱼᱟ ᱠᱚ᱾ ᱛᱚ ᱤᱧ ᱦᱮᱡ ᱟᱠᱟᱱᱟ, ᱟᱠᱚ ᱦᱚᱸ ᱠᱩᱥᱤ ᱠᱚ ᱵᱩᱡᱷᱟᱹᱣᱮᱫᱼᱟ᱾ ᱛᱚ ᱱᱤᱛᱚᱜ ᱥᱮᱱ ᱠᱟᱛᱮ ᱟᱠᱚ ᱥᱟᱞᱟᱜ ᱠᱟᱹᱴᱤᱡ ᱴᱟᱭᱤᱢ ᱤᱧ ᱥᱯᱮᱱᱰᱟ, ᱛᱟᱨᱯᱚᱨᱮ ᱱᱟᱦᱟᱜ ᱟᱵᱚ ᱥᱚᱯᱤᱝ ᱵᱟᱠᱷᱨᱟ ᱵᱚᱱ ᱥᱮᱱᱚᱜᱼᱟ᱾ ᱛᱚ ᱫᱮᱞᱟ ᱵᱚᱱ ᱮᱱᱮᱡ ᱪᱮᱫ ᱞᱮᱠᱟ ᱠᱚ ᱮᱱᱮᱡ ᱠᱟᱱᱟ ᱧᱮᱞ ᱠᱚᱣᱟ ᱵᱚᱱ᱾ ᱛᱚ ᱮᱠᱪᱩᱭᱮᱞᱤ ᱱᱩᱠᱤᱱ ᱢᱟᱹᱭ ᱛᱟᱹᱠᱤᱱ ᱫᱟᱬᱟᱱ ᱠᱤᱱ ᱟᱹᱜᱩ ᱟᱠᱟᱫᱤᱧᱟ᱾ ᱱᱚᱛᱮ ᱨᱮ ᱧᱮᱞ ᱯᱮ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ᱾ ᱱᱚᱛᱮ ᱨᱮ ᱵᱤᱞᱰᱤᱝ ᱢᱮᱱᱟᱜᱼᱟ, ᱚᱱᱛᱮ ᱨᱮᱞᱮ ᱛᱟᱦᱮᱸ ᱞᱮᱱᱟ, ᱚᱱᱛᱮ ᱨᱮᱞᱮ ᱜᱟᱞᱢᱟᱨᱟᱣ ᱵᱟᱲᱟᱭᱮᱱᱟ᱾ ᱛᱚ ᱱᱚᱝᱠᱟ ᱛᱮ ᱱᱟᱦᱟᱜ ᱫᱟᱬᱟᱱᱤᱧ ᱥᱮᱱᱚᱜ ᱠᱟᱱᱟ, ᱱᱚᱝᱠᱟᱛᱮ ᱱᱚᱝᱠᱟᱛᱮ ᱯᱩᱨᱟᱹ ᱦᱟᱱᱠᱟᱛᱮ ᱫᱟᱬᱟ ᱟᱹᱜᱩᱭᱟᱹᱧ᱾ ᱛᱟᱨᱯᱚᱨᱮ ᱚᱸᱰᱮ ᱫᱩᱲᱩᱵ ᱠᱟᱛᱮ ᱡᱚᱢ ᱵᱟᱲᱟᱭᱟᱞᱮ, ᱚᱱᱞᱟᱭᱤᱱ ᱛᱮ ᱡᱚᱢᱟᱜ ᱞᱮ ᱚᱰᱟᱨ ᱟᱠᱟᱫᱼᱟ᱾ ᱛᱚ ᱱᱚᱛᱮ ᱢᱟᱲᱟᱝ ᱵᱚᱱ ᱫᱟᱬᱟ ᱟᱹᱜᱩ ᱞᱮᱜᱮ, ᱫᱮᱞᱟ ᱵᱚᱱ, ᱪᱚᱞᱚ ᱪᱚᱞᱚ ᱪᱚᱞᱚ, ᱫᱮᱞᱟ ᱵᱚᱱ᱾ ᱛᱚ ᱱᱚᱰᱮ ᱢᱤᱫᱴᱟᱝ ᱣᱟᱴᱟᱨᱯᱷᱚᱞ ᱟᱹᱰᱤ ᱪᱮᱦᱨᱟ ᱛᱮᱭᱟᱨ ᱟᱠᱟᱱᱟ ᱚᱱᱛᱮ ᱨᱮᱦᱚᱸ, ᱟᱨ ᱱᱚᱰᱮ ᱠᱤᱪᱷᱩ ᱜᱟᱱ ᱠᱚᱱᱴᱮᱱᱴ ᱠᱨᱤᱭᱮᱴᱚᱨ ᱠᱚ ᱵᱷᱤᱰᱤᱭᱳ ᱠᱚᱠᱚ ᱵᱮᱱᱟᱣ ᱵᱟᱲᱟᱭᱮᱫᱟ, ᱟᱨ ᱱᱚᱛᱮ ᱨᱮ ᱦᱚᱲ ᱠᱚ ᱫᱟᱬᱟᱱ ᱠᱟᱱᱟ᱾ ᱛᱚ ᱢᱮᱠᱰᱳᱱᱟᱞᱰᱥ ᱦᱚᱸ ᱱᱚᱰᱮ ᱢᱮᱱᱟᱜᱼᱟ᱾ ᱱᱚᱛᱮ ᱧᱮᱞ ᱯᱮ, ᱥᱟᱯᱷᱟ ᱞᱮᱛᱟᱲ ᱜᱮ ᱱᱚᱰᱮ ᱪᱟᱭᱱᱟ ᱦᱚᱲ ᱥᱟᱯᱷᱟ ᱠᱟᱛᱮ ᱠᱚ ᱫᱚᱦᱚᱭᱟ᱾ ᱱᱩᱭ ᱫᱟᱬᱟᱱ ᱠᱟᱱᱟ, ᱱᱚᱝᱠᱟ ᱥᱟᱵ ᱠᱟᱛᱮ ᱱᱩᱭ ᱫᱚ ᱥᱟᱯᱷᱟᱭᱟ ᱱᱚᱰᱮ, ᱥᱟᱯᱷᱟ ᱠᱟᱛᱮ ᱫᱚᱦᱚᱭᱟ᱾ ᱟᱵᱚ ᱦᱟᱱᱛᱮ ᱢᱟᱲᱟᱝ ᱥᱮᱫ ᱵᱚᱱ ᱥᱮᱱᱚᱜ᱾ ᱪᱟᱭᱱᱟ ᱠᱚᱧ ᱥᱮᱱ ᱟᱠᱟᱱᱟ, ᱡᱟᱦᱟᱸ ᱜᱮ ᱰᱮᱵᱷᱞᱚᱯ ᱠᱟᱱᱴᱨᱤᱧ ᱥᱮᱱ ᱟᱠᱟᱱᱟ, ᱩᱱ ᱡᱚᱠᱷᱟᱜ ᱡᱚᱠᱷᱚᱱ ᱱᱚᱝᱠᱟ ᱱᱚᱝᱠᱟ ᱵᱤᱞᱰᱤᱝ ᱤᱧ ᱧᱮᱞᱟ, ᱱᱚᱝᱠᱟᱱᱟᱜ ᱟᱯᱮ ᱱᱤᱛᱚᱜ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱚᱨᱚᱠ ᱱᱟᱯᱟᱭ ᱜᱳᱞᱰᱮᱱ ᱠᱟᱞᱟᱨ ᱨᱮᱭᱟᱜ ᱵᱤᱞᱰᱤᱝ ᱢᱮᱱᱟᱜᱼᱟ᱾ ᱟᱨ ᱢᱟᱲᱟᱝ ᱥᱮᱫ ᱩᱱᱟᱹᱜ ᱰᱮᱵᱷᱞᱚᱯᱢᱮᱱᱴ ᱢᱮᱱᱟᱜᱼᱟ, ᱥᱟᱯᱷᱟ ᱢᱮᱱᱟᱜᱼᱟ᱾ ᱱᱚᱰᱮ ᱧᱮᱞ ᱯᱮ, ᱱᱚᱰᱮ ᱧᱮᱞ ᱯᱮ ᱛᱤᱱᱟᱹᱜ ᱪᱚᱨᱚᱠ ᱢᱮᱱᱟᱜᱼᱟ᱾ ᱧᱮᱞ ᱯᱮ ᱱᱚᱣᱟ ᱵᱤᱞᱰᱤᱝ, ᱧᱮᱞ ᱯᱮ ᱱᱚᱣᱟ ᱫᱷᱟᱨᱮ, ᱧᱮᱞ ᱯᱮ, ᱟᱨ ᱜᱚᱴᱟ ᱯᱟᱲᱟ ᱜᱮ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱤᱧ ᱱᱚᱛᱮ ᱧᱮᱞ ᱯᱮ ᱛᱤᱱᱟᱹᱜ ᱪᱚᱨᱚᱠ ᱵᱷᱤᱭᱩ ᱢᱮᱱᱟᱜᱼᱟ᱾ ᱛᱚ ᱱᱚᱣᱟ ᱠᱚ ᱧᱮᱞ ᱠᱟᱛᱮ ᱢᱤᱫᱴᱟᱝ ᱡᱤᱱᱤᱥ ᱜᱮ ᱞᱮᱛᱟᱲ ᱜᱮ ᱞᱟᱹᱭᱟ ᱠᱤ ᱟᱵᱚᱣᱟᱜ ᱤᱱᱰᱤᱭᱟ ᱛᱤᱥ ᱱᱚᱝᱠᱟ ᱰᱮᱵᱷᱞᱚᱯᱚᱜᱼᱟ, ᱱᱚᱝᱠᱟ ᱥᱟᱯᱷᱟ ᱛᱟᱦᱮᱱᱟ ᱠᱤ ᱱᱚᱝᱠᱟᱱ ᱡᱟᱭᱜᱟ ᱨᱮ ᱟᱵᱚ ᱵᱚᱱ ᱛᱟᱦᱮᱱᱟ᱾ ᱟᱨ ᱱᱚᱝᱠᱟ ᱠᱟᱛᱷᱟ ᱵᱟᱝ ᱠᱟᱱᱟ ᱠᱤ ᱢᱤᱫᱴᱟᱝ ᱚᱠᱟ ᱡᱟᱭᱜᱟ ᱨᱮᱜᱮ ᱱᱚᱝᱠᱟ ᱥᱟᱯᱷᱟ ᱢᱮᱱᱟᱜᱼᱟ᱾ ᱪᱟᱭᱱᱟ ᱨᱮ ᱡᱟᱦᱟᱸ ᱠᱚᱬ ᱡᱟᱦᱟᱸ ᱟᱹᱛᱩ ᱜᱮᱯᱮ ᱥᱮᱱᱚᱜᱼᱟ, ᱥᱟᱯᱷᱟ ᱟᱨ ᱟᱹᱰᱤ ᱰᱮᱵᱷᱞᱚᱯᱢᱮᱱᱴ ᱯᱮ ᱧᱮᱞ ᱧᱟᱢᱟ᱾ ᱢᱮᱱᱠᱷᱟᱱ ᱟᱵᱚ ᱛᱤᱥ ᱱᱚᱝᱠᱟ ᱰᱮᱵᱷᱞᱚᱯᱢᱮᱱᱴ ᱵᱚᱱ ᱧᱮᱞ ᱧᱟᱢᱟ ᱵᱟᱹᱧ ᱵᱟᱲᱟᱭᱟ᱾ ᱧᱮᱞ ᱞᱮᱜᱮ ᱵᱚᱱ, ᱛᱟᱺᱜᱤ ᱦᱩᱭᱩᱜᱼᱟ ᱵᱷᱟᱹᱭ, ᱤᱱᱰᱤᱭᱟ ᱜᱚᱵᱷᱚᱨᱱᱢᱮᱱᱴ ᱛᱤᱥᱮ ᱰᱮᱵᱷᱞᱚᱯᱮᱜᱼᱟ ᱟᱵᱚᱣᱟᱜ ᱫᱤᱥᱚᱢ᱾ ᱚᱱᱟᱜᱮ᱾ ᱟᱨ ᱡᱚᱠᱷᱚᱱ ᱡᱚᱠᱷᱚᱱ ᱜᱮ ᱪᱟᱭᱱᱟᱧ ᱦᱤᱡᱩᱜᱼᱟ, ᱦᱚᱲ ᱠᱚ ᱨᱟᱹᱜᱤᱭᱟᱹᱧᱟ, "ᱦᱚᱸ, ᱪᱟᱭᱱᱟ ᱫᱤᱥᱚᱢ ᱨᱮᱭᱟᱜ ᱜᱮ ᱛᱟᱹᱨᱤᱯ ᱮᱫᱟᱢ ᱟᱨ ᱟᱵᱚᱣᱟᱜ ᱫᱤᱥᱚᱢ ᱨᱮᱭᱟᱜ ᱫᱚ ᱵᱟᱢ ᱛᱟᱹᱨᱤᱯ ᱮᱫᱟ᱾" ᱡᱟᱦᱟᱸ ᱨᱤᱭᱟᱞᱤᱴᱤ ᱠᱟᱱᱟ ᱚᱱᱟᱜᱮ᱾ ᱛᱚ ᱫᱮᱞᱟ ᱵᱚᱱ ᱱᱚᱛᱮ ᱨᱮ ᱮᱠᱪᱩᱭᱮᱞᱤ ᱜᱟᱰᱟ ᱢᱮᱱᱟᱜᱼᱟ, ᱜᱟᱰᱟ ᱫᱚ ᱵᱟᱝᱟ, ᱥᱟᱢᱩᱱᱫᱚᱨ ᱢᱮᱱᱟᱜᱼᱟ, ᱚᱱᱛᱮ ᱨᱮᱧ ᱥᱮᱱᱚᱜ ᱠᱟᱱᱟ ᱱᱟᱦᱟᱜ᱾ ᱛᱚ ᱱᱚᱛᱮ ᱨᱮ ᱧᱮᱞ ᱯᱮ ᱛᱤᱱᱟᱹᱜ ᱱᱟᱯᱟᱭ ᱵᱤᱞᱰᱤᱝ ᱢᱮᱱᱟᱜᱼᱟ, ᱟᱨ ᱦᱟᱱᱛᱮ ᱧᱮᱞ ᱯᱮ ᱵᱩᱨᱩ ᱫᱷᱟᱨᱮ ᱨᱮ ᱪᱮᱫ ᱞᱮᱠᱟ ᱵᱤᱞᱰᱤᱝ ᱧᱮᱞᱚᱜ ᱠᱟᱱᱟ᱾ ᱟᱨ ᱱᱚᱣᱟ ᱫᱚ ᱮᱠᱪᱩᱭᱮᱞᱤ ᱦᱩᱰᱤᱧ ᱦᱩᱰᱤᱧ ᱯᱳᱨᱴ ᱞᱮᱠᱟ ᱠᱚ ᱵᱮᱱᱟᱣ ᱟᱠᱟᱫᱼᱟ᱾ ᱦᱟᱱᱛᱮ ᱵᱩᱨᱩ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱰᱮ ᱮᱠᱪᱩᱭᱮᱞᱤ ᱱᱚᱣᱟ ᱫᱚᱠᱚ ᱢᱮᱛᱟᱜᱼᱟ ᱰᱮᱵᱷᱞᱚᱯᱢᱮᱱᱴ᱾ ᱱᱚᱛᱮ ᱧᱮᱞ ᱯᱮ, ᱦᱟᱱᱛᱮ ᱧᱮᱞ ᱯᱮ, ᱦᱟᱱᱛᱮ ᱧᱮᱞ ᱯᱮ, ᱜᱚᱴᱟ ᱯᱟᱲᱟ ᱜᱮ ᱰᱮᱵᱷᱞᱚᱯᱢᱮᱱᱴ ᱠᱚ ᱢᱮᱛᱟᱜᱼᱟ᱾ ᱱᱚᱣᱟ ᱫᱚ ᱮᱠᱪᱩᱭᱮᱞᱤ ᱨᱮ ᱰᱮᱵᱷᱞᱚᱯᱢᱮᱱᱴ ᱠᱟᱱᱟ᱾ ᱛᱚ ᱞᱮᱛᱟᱲ ᱜᱮ ᱤᱧᱤᱧ ᱢᱮᱱᱮᱫᱼᱟ ᱥᱮ ᱦᱚᱝᱠᱚᱝ ᱮᱠᱥᱯᱮᱱᱥᱤᱵᱷ ᱜᱮᱭᱟ, ᱮᱠᱥᱯᱮᱱᱥᱤᱵᱷ ᱜᱮᱭᱟ᱾ ᱱᱚᱣᱟ ᱠᱷᱟᱹᱛᱤᱨ ᱜᱮ ᱱᱚᱝᱠᱟᱱᱟᱜ ᱵᱷᱤᱭᱩ, ᱱᱚᱝᱠᱟᱱᱟᱜ ᱵᱤᱞᱰᱤᱝ ᱢᱮᱱᱟᱜᱼᱟ, ᱱᱚᱝᱠᱟᱱᱟᱜ ᱱᱟᱯᱟᱭ ᱡᱟᱭᱜᱟ, ᱩᱱᱟᱹᱜ ᱰᱮᱵᱷᱞᱚᱯᱢᱮᱱᱴ ᱡᱟᱭᱜᱟ ᱨᱮ ᱫᱷᱚᱨᱚ ᱮᱠᱥᱯᱮᱱᱥᱤᱵᱷ ᱵᱟᱭ ᱛᱟᱦᱮᱱᱟ ᱟᱨ ᱚᱠᱟᱨᱮ ᱛᱟᱦᱮᱱᱟ? ᱛᱚ ᱟᱯᱮ ᱯᱮ ᱧᱮᱞ ᱫᱟᱲᱮᱭᱟᱜ ᱠᱟᱱᱟ, ᱟᱵᱚ ᱱᱟᱦᱟᱜ ᱱᱤᱛᱚᱝ ᱱᱚᱝᱠᱟ ᱛᱮ ᱱᱟᱦᱟᱜ ᱦᱟᱱᱛᱮ ᱦᱚᱸ ᱱᱟᱦᱟᱜ ᱵᱚᱱ ᱥᱮᱱᱚᱜᱼᱟ ᱱᱟᱦᱟᱜ, ᱥᱮᱱ ᱠᱟᱛᱮ ᱦᱟᱸᱰᱮ ᱵᱚᱱ ᱥᱮᱴᱮᱨᱚᱜᱼᱟ᱾ ᱟᱨ ᱱᱚᱛᱮ ᱨᱮ ᱧᱮᱞ ᱯᱮ, ᱱᱚᱰᱮ ᱱᱚᱛᱮ ᱨᱮᱦᱚᱸ ᱛᱤᱱᱟᱹᱜ ᱱᱟᱯᱟᱭ ᱵᱷᱤᱭᱩ ᱢᱮᱱᱟᱜᱼᱟ᱾ ᱱᱚᱣᱟ ᱢᱩᱪᱟᱹᱫ ᱫᱷᱟᱹᱵᱤᱡ ᱦᱮᱡ ᱮᱱᱟ, ᱥᱟᱢᱟᱝ ᱥᱮᱫᱟᱜ ᱵᱷᱤᱭᱩ ᱧᱮᱞ ᱯᱮ᱾ ᱟᱨ ᱱᱚᱛᱮ ᱦᱚᱸ ᱦᱟᱱᱟ ᱯᱟᱥᱴᱟ ᱦᱚᱸ ᱱᱟᱜ ᱵᱚᱱ ᱥᱮᱱᱚᱜᱼᱟ ᱱᱟᱦᱟᱜ᱾ ᱟᱨ ᱱᱚᱣᱟ ᱯᱟᱥᱴᱟ ᱦᱚᱸ ᱱᱟᱜ ᱛᱤᱥ ᱛᱚᱨᱟ ᱦᱩᱭᱮᱱᱟ, ᱥᱮᱱᱚᱜᱼᱟ ᱱᱟᱦᱟᱜ ᱤᱧ᱾ ᱟᱨ ᱱᱚᱰᱮ ᱠᱷᱚᱱ ᱵᱷᱤᱭᱩ ᱧᱮᱞ ᱯᱮ, ᱟᱹᱰᱤ ᱱᱟᱯᱟᱭ ᱧᱮᱞᱚᱜ ᱠᱟᱱᱟ᱾ ᱢᱮᱱᱠᱷᱟᱱ ᱱᱤᱛᱚᱝ ᱫᱚ ᱫᱟᱠᱟ ᱡᱚᱢ ᱥᱚᱢᱚᱭ ᱦᱩᱭᱩᱜ ᱠᱟᱱᱟ, ᱛᱚ ᱥᱮᱱ ᱠᱟᱛᱮ ᱫᱟᱠᱟ ᱵᱚᱱ ᱡᱚᱢᱟ, ᱛᱟᱨᱯᱚᱨᱮ ᱱᱟᱦᱟᱜ ᱵᱟᱦᱨᱮ ᱫᱟᱬᱟᱱ ᱵᱚᱱ ᱩᱰᱩᱠᱚᱜᱼᱟ᱾ ᱟᱨ ᱚᱱᱟᱜᱮ ᱨᱮᱸᱜᱮᱡ ᱠᱤᱫᱤᱧᱟ ᱟᱹᱰᱤ ᱵᱟᱭ ᱴᱷᱤᱠ᱾ ᱟᱨ ᱢᱤᱫ ᱫᱤᱱ ᱱᱟᱦᱟᱜ ᱦᱟᱱᱟ ᱵᱩᱨᱩ ᱪᱚᱴ ᱱᱟᱦᱟᱜ ᱵᱚᱱ ᱥᱮᱱᱚᱜᱼᱟ, ᱦᱟᱱᱟ ᱵᱩᱨᱩ ᱡᱟᱦᱟᱸ ᱯᱮ ᱧᱮᱞ ᱧᱟᱢᱮᱫ, ᱚᱱᱟ ᱵᱩᱨᱩ ᱪᱚᱴ᱾ ᱛᱚ ᱱᱤᱛᱚᱝ ᱫᱚ ᱱᱚᱛᱮ ᱢᱟᱲᱟᱝ ᱵᱚᱱ ᱥᱮᱱᱚᱜᱼᱟ ᱫᱟᱠᱟ ᱡᱚᱢ᱾ ᱟᱨ ᱪᱟᱭᱱᱤ ᱜᱤᱫᱽᱨᱟᱹ ᱱᱚᱰᱮ ᱠᱚ ᱫᱟᱬᱟᱱ ᱠᱟᱱᱟ, ᱧᱮᱞ ᱠᱚᱯᱮ ᱛᱤᱱᱟᱹᱜ ᱱᱟᱯᱟᱭ ᱜᱤᱫᱽᱨᱟᱹ᱾ ᱮᱠᱪᱩᱭᱮᱞᱤ ᱱᱚᱰᱮ ᱠᱤᱪᱷᱩ ᱜᱟᱱ ᱯᱷᱨᱩᱴᱥ ᱢᱮᱱᱟᱜᱼᱟ, ᱡᱟᱦᱟᱸ ᱫᱚ ᱧᱮᱞᱮᱫᱼᱟ ᱯᱮ, ᱱᱚᱣᱟ ᱢᱟ ᱟᱵᱚ ᱴᱷᱮᱱ ᱦᱚᱸ ᱧᱟᱢᱚᱜ ᱜᱮᱭᱟ ᱟᱝᱜᱩᱨ᱾ ᱟᱨ ᱱᱚᱰᱮ ᱧᱮᱞ ᱯᱮ, ᱱᱚᱣᱟ ᱚᱨᱮᱧᱡᱽ ᱛᱤᱱᱟᱹᱜ ᱠᱟᱹᱴᱤᱡ ᱠᱟᱹᱴᱤᱡᱟ, ᱱᱤᱱᱟᱹᱜ ᱠᱟᱹᱴᱤᱡ ᱠᱟᱹᱴᱤᱡ, ᱯᱮᱸᱭᱟᱡᱽ ᱠᱷᱚᱱ ᱦᱚᱸ ᱦᱩᱰᱤᱧ, ᱩᱱᱟᱹᱜ ᱠᱟᱹᱴᱤᱡ ᱠᱟᱹᱴᱤᱡᱟ᱾ ᱧᱮᱞ ᱜᱮ ᱢᱟᱨᱟᱝ ᱧᱮᱞᱚᱜ ᱠᱟᱱᱟ, ᱢᱮᱱᱠᱷᱟᱱ ᱦᱩᱰᱤᱧ ᱜᱮᱭᱟ ᱟᱹᱰᱤ ᱜᱟᱱ᱾ ᱟᱨ ᱱᱚᱰᱮ ᱵᱤᱥᱠᱤᱴ ᱠᱤᱪᱷᱩ ᱜᱟᱱ ᱢᱮᱱᱟᱜᱼᱟ, ᱱᱚᱰᱮ ᱯᱮ ᱧᱮᱞ᱾ ᱛᱚ ᱱᱚᱰᱮ ᱡᱚᱢᱟᱜ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱡᱚᱛᱚ ᱦᱚᱲ ᱵᱟᱠᱷᱨᱟ ᱟᱨ ᱵᱟᱝᱞᱟ ᱡᱚᱢᱟᱜ᱾ ᱟᱨ ᱱᱚᱰᱮ ᱫᱚ ᱤᱧ ᱱᱚᱣᱟᱧ ᱡᱚᱢ ᱮᱫᱟ, ᱟᱝᱜᱩᱨ᱾ এগুলো পিছনে সো করবে না, পিছনে রাখে। ᱢᱤᱫ ᱫᱷᱟᱣ ᱴᱮᱥᱴ ᱞᱟᱜᱟᱭ ᱢᱮ, ᱟᱹᱰᱤ ᱢᱚᱡᱟ ᱟᱹᱭᱠᱟᱹᱜᱼᱟ᱾ ᱛᱚ ᱱᱚᱰᱮ ᱡᱚᱢᱟᱜ ᱢᱮᱱᱟᱜᱼᱟ ᱟᱹᱱᱤᱡ, ᱡᱟᱦᱟᱸ ᱫᱚ 35 ᱰᱚᱞᱟᱨ, ᱦᱚᱝᱠᱚᱝ ᱰᱚᱞᱟᱨ ᱠᱚ ᱦᱟᱛᱟᱣ ᱮᱫᱟ, ᱡᱟᱦᱟᱸ ᱫᱚ ᱮᱠᱪᱩᱭᱮᱞᱤ ᱤᱱᱰᱤᱭᱟᱱ ᱨᱩᱯᱤᱥ ᱛᱮ 400 ᱴᱟᱠᱟ ᱜᱟᱱ ᱦᱩᱭᱩᱜᱼᱟ, ᱟᱨ ᱵᱟᱝᱞᱟᱫᱮᱥ ᱨᱩᱯᱤᱥ ᱛᱮᱫᱚ ᱛᱤᱱᱟᱹᱜ ᱵᱟᱹᱧ ᱵᱟᱲᱟᱭᱟ᱾ ᱦᱳᱭ? 525᱾ 525᱾ ᱳᱠᱮ᱾ ᱛᱚ ᱱᱚᱰᱮ ᱧᱮᱞᱮᱫᱼᱟ ᱯᱮ ᱡᱚᱢᱟᱜ ᱢᱮᱱᱟᱜᱼᱟ, ᱱᱚᱰᱮ ᱡᱚᱛᱚ ᱦᱚᱲ ᱠᱚ ᱡᱚᱢ ᱮᱫᱟ᱾ ᱛᱚ ᱡᱚᱛᱚ ᱦᱚᱲ ᱵᱚᱱ ᱠᱩᱞᱤ ᱠᱚᱣᱟ ᱠᱤ ᱪᱮᱫ ᱪᱮᱫ ᱧᱩᱛᱩᱢ ᱛᱟᱠᱚ, ᱟᱹᱛᱩ ᱛᱟᱠᱚ ᱵᱟᱝᱞᱟᱫᱮᱥ ᱨᱮ, ᱟᱨ ᱱᱚᱰᱮ ᱡᱚᱢᱟᱜ ᱦᱚᱸ ᱢᱮᱱᱟᱜᱼᱟ, ᱤᱧ ᱡᱚᱢᱟ ᱱᱟᱦᱟᱜ, ᱤᱧ ᱛᱟᱺᱜᱤ ᱟᱠᱟᱫᱟᱹᱧ᱾ ᱛᱚ ᱟᱢᱟᱜ ᱧᱩᱛᱩᱢ ᱫᱚ ᱪᱮᱫ ᱟᱨ ᱫᱤᱥᱚᱢ ᱚᱠᱟᱨᱮ? ᱤᱧ ᱫᱚ ᱮᱱᱡᱮᱞᱟ ᱡᱚᱵᱟ ᱢᱟᱨᱰᱤ ᱠᱟᱹᱱᱟᱹᱧ᱾ ᱤᱧ ᱫᱚ ᱵᱟᱝᱞᱟᱫᱮᱥ ᱨᱮᱱᱟᱜ ᱫᱤᱱᱟᱡᱽᱯᱩᱨ ᱰᱤᱥᱴᱨᱤᱠ ᱠᱷᱚᱱ ᱤᱧ ᱦᱮᱡ ᱠᱟᱱᱟ᱾ ᱡᱚᱛᱚ ᱠᱚ᱾ ᱤᱧᱟᱹᱜ ᱧᱩᱛᱩᱢ ᱯᱤᱨᱤᱱᱟ ᱵᱟᱥᱠᱮ, ᱵᱟᱝᱞᱟᱫᱮᱥ, ᱫᱤᱱᱟᱡᱽᱯᱩᱨ ᱡᱮᱞᱟ᱾ ᱯᱤᱨᱤᱱᱟ ᱵᱟᱥᱠᱮ᱾ ᱤᱧ ᱫᱚ ᱯᱨᱚᱢᱤᱞᱟ ᱦᱮᱢᱵᱨᱚᱢ, ᱫᱤᱱᱟᱡᱽᱯᱩᱨ ᱛᱷᱮᱠᱮ᱾ ᱦᱮᱸ, ᱟᱨ? ᱤᱧ ᱫᱚ ᱵᱟᱥᱚᱱᱛᱤ ᱦᱮᱢᱵᱨᱚᱢ, ᱫᱤᱱᱟᱡᱽᱯᱩᱨ, ᱵᱟᱝᱞᱟᱫᱮᱥ ᱠᱷᱚᱱ᱾ ᱡᱚᱦᱟᱨ, ᱤᱧ ᱫᱚ ᱤᱭᱩᱱᱤᱥ ᱢᱩᱨᱢᱩ ᱟᱨ ᱫᱤᱱᱟᱡᱽᱯᱩᱨ, ᱵᱟᱝᱞᱟᱫᱮᱥ ᱠᱷᱚᱱ᱾ ᱟᱹᱵᱤᱱᱟᱜ? ᱡᱚᱦᱟᱨ ᱜᱮ, ᱤᱧᱟᱹᱜ ᱧᱩᱛᱩᱢ ᱫᱚ ᱥᱟᱵᱤᱱᱟ ᱦᱟᱸᱥᱫᱟ, ᱜᱨᱟᱢ ᱫᱚ ᱦᱚᱪᱪᱷᱮ ᱵᱷᱟᱴᱯᱟᱲᱟ, ᱫᱤᱱᱟᱡᱽᱯᱩᱨ ᱠᱷᱚᱱ ᱤᱧ ᱦᱮᱡ ᱠᱟᱱᱟ᱾ ᱤᱧᱟᱹᱜ ᱧᱩᱛᱩᱢ ᱟᱭᱱᱟ ᱥᱚᱨᱮᱱ, ᱫᱤᱱᱟᱡᱽᱯᱩᱨ, ᱵᱟᱝᱞᱟᱫᱮᱥ᱾ ᱟᱭᱱᱟ ᱥᱚᱨᱮᱱ᱾ এখানে আমি মারিয়ানা তির্কি এন্ড বাংলাদেশ রংপুর। ᱟᱪᱪᱷᱟ, ᱥᱟᱱᱛᱟᱲ ᱫᱚ ᱵᱟᱢ ᱪᱮᱫ ᱟᱠᱟᱫᱼᱟ ᱟᱢ ᱫᱚ? ᱵᱟᱞᱮ ᱪᱮᱫ ᱠᱟᱫᱮᱭᱟ᱾ ᱫᱟᱲᱮᱭᱟᱜ ᱜᱮ? ᱫᱟᱲᱮᱭᱟᱜ ᱜᱮ? ᱟᱢᱟᱜ ᱚᱲᱟᱜ? ᱟᱢᱟᱜ ᱫᱚ? ᱡᱚᱦᱟᱨ ᱜᱮ, ᱤᱧᱟᱹᱜ ᱧᱩᱛᱩᱢ ᱫᱚ ᱦᱮᱯᱤ ᱢᱩᱨᱢᱩ, ᱵᱟᱝᱞᱟᱫᱮᱥ, ᱫᱤᱱᱟᱡᱽᱯᱩᱨ, ᱵᱤᱨᱚᱢᱯᱩᱨ ᱛᱷᱟᱱᱟ᱾ ᱟᱢᱟᱜ? ᱡᱚᱦᱟᱨ, ᱤᱧᱟᱹᱜ ᱧᱩᱛᱩᱢ ᱫᱚ ᱥᱮᱞᱤᱱᱟ ᱵᱮᱥᱨᱟ ᱟᱨ ᱤᱧ ᱫᱚ ᱫᱤᱱᱟᱡᱽᱯᱩᱨ, ᱵᱟᱝᱞᱟᱫᱮᱥ ᱠᱷᱚᱡ᱾ ᱟᱢᱟᱜ? ᱡᱚᱦᱟᱨ ᱜᱮ, ᱤᱧᱟᱹᱜ ᱧᱩᱛᱩᱢ ᱫᱚ ᱵᱤᱭᱩᱴᱤ ᱢᱟᱨᱰᱤ, ᱤᱧ ᱫᱚ ᱵᱟᱝᱞᱟᱫᱮᱥ, ᱫᱤᱱᱟᱡᱽᱯᱩᱨ ᱠᱷᱚᱡ᱾ ᱳᱠᱮ, ᱟᱨ ᱱᱩᱭ ᱜᱮ ᱡᱚᱛᱚ ᱯᱩᱨᱟᱹ ᱵᱤᱭᱩᱴᱤ ᱜᱮᱭᱟ ᱱᱩᱭ ᱫᱚ᱾ ᱟᱨ ᱦᱟᱱᱛᱮ ᱟᱨᱦᱚᱸ ᱠᱚ ᱦᱮᱡ ᱮᱱᱟ ᱟᱨ ᱟᱵᱚᱨᱮᱱ ᱯᱮᱲᱟ᱾ ᱦᱮᱸ, ᱢᱮᱨᱤ ᱠᱤᱥᱠᱩ᱾ ᱳᱠᱮ, ᱟᱨ ᱫᱤᱫᱤ ᱱᱟᱹᱭ? ᱡᱚᱦᱟᱨ, ᱤᱧ ᱦᱚᱸ ᱫᱤᱱᱟᱡᱽᱯᱩᱨ ᱨᱮᱱ ᱜᱮ, ᱥᱮᱞᱤᱱᱟ ᱦᱮᱢᱵᱨᱚᱢ᱾ ᱟᱫᱚ ᱮᱠᱪᱩᱭᱮᱞᱤ ᱡᱚᱛᱚ ᱦᱚᱲ ᱜᱮ ᱫᱤᱱᱟᱡᱽᱯᱩᱨ᱾ ᱟᱫᱚ ᱚᱱᱟ ᱠᱷᱟᱹᱛᱤᱨ ᱫᱤᱱᱟᱡᱽᱯᱩᱨ ᱡᱚᱠᱷᱚᱱᱤᱧ ᱥᱮᱱ ᱞᱮᱱᱟ, ᱚᱠᱚᱭ ᱦᱚᱸ ᱵᱟᱹᱧ ᱧᱟᱢ ᱞᱮᱫ ᱠᱚᱣᱟ, ᱡᱚᱛᱚ ᱱᱚᱰᱮ ᱠᱚ ᱩᱛᱟᱹᱨ ᱦᱮᱡ ᱮᱱᱟ᱾ ᱦᱮᱸ, ᱛᱚ ᱚᱱᱠᱟ ᱠᱟᱛᱷᱟ᱾ ᱛᱤᱱᱟᱹᱜ ᱥᱮᱨᱢᱟ ᱠᱷᱚᱱ ᱢᱮᱱᱟᱜ ᱯᱮᱭᱟ ᱱᱚᱰᱮ? 2 ᱵᱚᱪᱷᱚᱨ ᱠᱷᱚᱱᱟᱜ ᱢᱮᱱᱟᱜ ᱞᱮᱭᱟ᱾ 2 ᱵᱚᱪᱷᱚᱨ᱾ 2 ᱵᱚᱪᱷᱚᱨ ᱠᱷᱚᱱ᱾ 5 ᱵᱚᱪᱷᱚᱨ, 7 ᱵᱚᱪᱷᱚᱨ, 2 ᱵᱚᱪᱷᱚᱨ, 1.5 ᱵᱚᱪᱷᱚᱨ, 6 ᱢᱟᱥ, 3 ᱢᱟᱥ᱾ ᱞᱟᱦᱟ ᱛᱟᱭᱱᱚᱢ ᱞᱮ ᱦᱮᱡ ᱵᱟᱲᱟ ᱟᱠᱟᱱᱟ᱾ ᱞᱟᱦᱟ ᱛᱟᱭᱚᱢ ᱯᱮ ᱦᱮᱡ ᱟᱠᱟᱱᱟ? ᱳᱠᱮ, ᱳᱠᱮ᱾ ᱪᱮᱫ ᱨᱮ ᱠᱟᱹᱢᱤ ᱫᱚ? Domestic helper. Domestic helper ᱫᱚ ᱮᱭᱟᱨᱯᱳᱨᱴ? ᱱᱚ, ᱱᱚ᱾ ᱟᱫᱚ? ᱜᱨᱤᱦᱚᱠᱚᱨᱢᱤ ᱟᱨᱠᱤ᱾ ᱦᱮᱸ? ᱜᱨᱤᱦᱚᱠᱚᱨᱢᱤ᱾ ᱜᱨᱤᱦᱚᱠᱚᱨᱢᱤ ᱫᱚ ᱪᱮᱫ ᱨᱮ? ᱚᱲᱟᱜ ᱨᱮ ᱠᱟᱹᱢᱤ᱾ ᱚᱦᱚ, ᱟᱪᱪᱷᱟ, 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 ᱟᱪᱪᱷᱟ᱾ ᱳᱠᱮ, ᱳᱠᱮ᱾ ᱛᱚ ᱡᱟ ᱦᱳ, ᱤᱱᱰᱤᱭᱟ ᱨᱮᱱ ᱫᱚ ᱚᱠᱚᱭ ᱵᱟᱹᱱᱩᱜ ᱠᱚᱣᱟ? ᱢᱮᱱᱟᱜ ᱠᱚᱣᱟ ᱟᱹᱰᱤ ᱛᱷᱚᱲᱟ᱾ ᱤᱱᱰᱤᱭᱟ ᱨᱮᱱ ᱦᱚᱲ ᱫᱚᱢᱮ ᱦᱮᱞᱯᱟᱨ ᱢᱮᱱᱟᱜ ᱠᱚᱣᱟ ᱮᱵᱮᱞᱮᱵᱮᱞ᱾ ᱤᱱᱰᱤᱭᱟ ᱢᱮᱱᱟᱜ ᱠᱚᱣᱟ, ᱛᱟᱨᱯᱚᱨ ᱱᱟᱭᱡᱮᱨᱤᱭᱟᱱ, ᱛᱟᱨᱯᱚᱨ ᱟᱯᱷᱨᱤᱠᱟ᱾ ᱟᱯᱷᱨᱤᱠᱟ, ᱯᱷᱤᱞᱤᱯᱤᱱ᱾ ᱛᱚ ᱤᱱᱰᱤᱭᱟ ᱨᱮᱱ, ᱵᱟᱝ, ᱤᱱᱰᱤᱭᱟ ᱨᱮᱱ ᱚᱠᱚᱭ ᱢᱮᱱᱟᱜ ᱯᱮᱭᱟ, ᱠᱚᱢᱮᱱᱴ ᱯᱮ, ᱤᱱᱰᱤᱭᱟ ᱨᱮᱱ ᱦᱚᱲ᱾ ᱤᱧ ᱫᱚ ᱠᱳᱱᱳ ᱵᱷᱟᱥᱟ ᱜᱮ ᱵᱟᱹᱧ ᱫᱟᱲᱮᱭᱟᱜᱼᱟ, ᱠᱷᱟᱹᱞᱤ ᱠᱳᱱᱳ ᱨᱚᱠᱚᱢ ᱢᱚᱱᱮᱨ ᱵᱷᱟᱵ ᱤᱧ ᱯᱨᱚᱠᱟᱥ ᱫᱟᱲᱮᱭᱟᱜᱼᱟ᱾ ᱦᱚᱲ ᱛᱮ, ᱵᱟᱝᱞᱟ ᱛᱮ, ᱮᱭᱴᱩᱠᱩ ᱜᱮ, ᱟᱨ ᱠᱳᱱᱳ ᱵᱷᱟᱥᱟ ᱵᱟᱹᱧ ᱫᱟᱲᱮᱭᱟᱜᱼᱟ᱾ ᱦᱤᱱᱫᱤ, ᱤᱝᱞᱤᱥ? ᱦᱤᱱᱫᱤ, ᱤᱝᱞᱤᱥ ᱛᱮᱜᱮ ᱵᱟᱹᱧ ᱛᱷᱚᱲᱟ ᱛᱷᱚᱲᱟ ᱟᱛᱤ ᱦᱮ᱾ ᱟᱫᱚ ᱟᱢ ᱫᱚ ᱱᱚᱰᱮ ᱠᱚ ᱵᱟᱹᱜᱤ ᱦᱚᱴᱚ ᱟᱢ ᱠᱷᱟᱱ ᱫᱚ ᱦᱚᱝᱠᱚᱝ ᱨᱮ? ᱪᱟᱭᱱᱤᱡᱽ ᱤᱧ ᱫᱟᱲᱮᱭᱟᱜ ᱜᱮᱭᱟ᱾ ᱪᱟᱭᱱᱤᱡᱽ? ᱪᱟᱭᱱᱤᱡᱽ ᱯᱩᱨᱟᱹᱢ ᱨᱚᱲ ᱜᱮᱭᱟ? ᱟᱪᱪᱷᱟ, ᱪᱟᱭᱱᱤᱡᱽ ᱛᱮᱫᱚ ᱪᱮᱫ, ᱫᱟᱠᱟ ᱡᱚᱢ, ᱚᱱᱟ ᱫᱚ ᱪᱮᱫ ᱠᱚ ᱞᱟᱹᱭᱟ? ᱠᱮᱱᱴᱚᱱᱤᱡᱽ ᱪᱟᱭᱱᱤᱡᱽ᱾ ᱳᱠᱮ, ᱳᱠᱮ᱾ ᱥᱮᱠᱥᱳᱯᱷᱟᱱᱥᱤᱱ᱾ ᱥᱮᱠᱥᱳᱯᱷᱟᱱᱥᱤᱱ᱾ ᱞᱟᱹᱭ ᱥᱮᱯᱷᱟᱱᱟ᱾ ᱛᱩᱭ ᱠᱮᱝᱠᱟ ᱟᱥᱤ ᱚᱱᱠᱟ ᱠᱚ ᱨᱚᱲᱟ ᱥᱮ᱾ ᱮᱠᱪᱩᱭᱮᱞᱤ ᱫᱟᱠᱟ ᱡᱚᱢ ᱠᱤᱫᱟᱹᱧ᱾ ᱟᱫᱚ ᱡᱚᱠᱷᱚᱱ ᱤᱧ ᱤᱭᱟᱹ ᱛᱟᱠᱚ ᱚᱲᱟᱜ ᱤᱧ ᱥᱮᱱ ᱞᱮᱱᱟ ᱵᱟᱝᱞᱟᱫᱮᱥ ᱨᱮ, ᱟᱵᱚ ᱡᱩᱣᱮᱞ ᱫᱟ ᱛᱟᱠᱚ ᱚᱲᱟᱜ᱾ ᱟᱫᱚ ᱩᱛᱩ ᱨᱮ ᱚᱸᱰᱮ ᱵᱟᱨ ᱯᱮ ᱡᱟᱭᱜᱟ ᱨᱮ ᱫᱟᱠᱟᱧ ᱡᱚᱢ ᱞᱮᱫᱟ, ᱫᱤᱱ ᱜᱮ ᱩᱛᱩ ᱨᱮᱫᱚ ᱠᱟᱹᱴᱤᱡ ᱵᱩᱞᱩᱝ ᱡᱟᱹᱥᱛᱤ ᱛᱟᱦᱮᱱᱟ᱾ ᱛᱚ ᱱᱚᱰᱮ ᱦᱮᱡ ᱠᱟᱛᱮ ᱧᱮᱞ ᱠᱮᱫᱟ ᱩᱛᱩ ᱨᱮ ᱵᱟᱝᱞᱟᱫᱮᱥ ᱨᱮᱥᱴᱩᱨᱮᱱᱴ ᱠᱷᱚᱱ ᱠᱚ ᱟᱹᱜᱩ ᱠᱟᱫᱟ ᱥᱮ, ᱵᱩᱞᱩᱝ ᱡᱟᱹᱥᱛᱤ ᱜᱮᱭᱟ᱾ ᱢᱮᱱᱠᱷᱟᱱ ᱠᱩᱞᱤ ᱠᱮᱫ ᱠᱚᱣᱟ, ᱵᱟᱝᱞᱟᱫᱮᱥ ᱨᱮ ᱵᱩᱞᱩᱝ ᱫᱚ ᱡᱟᱹᱥᱛᱤ ᱠᱚ ᱡᱚᱢᱟ? ᱟᱨ ᱞᱟᱥᱴ ᱴᱟᱭᱤᱢ ᱦᱚᱸ ᱯᱟᱞᱮᱱ ᱤᱧ ᱞᱟᱹᱭ ᱟᱠᱟᱫᱟ ᱡᱮ ᱚᱱᱟ ᱵᱷᱤᱰᱤᱭᱳ ᱨᱮ ᱛᱟᱦᱮᱸ ᱠᱚᱜᱼᱟ ᱠᱤ ᱵᱟᱝᱞᱟᱫᱮᱥ ᱨᱮᱫᱚ ᱠᱟᱹᱴᱤᱡ ᱡᱟᱹᱥᱛᱤ ᱵᱩᱞᱩᱝ ᱠᱚ ᱡᱚᱢᱟ᱾ ᱟᱨ ᱚᱠᱟ ᱚᱠᱟ ᱨᱮᱫᱚ ᱠᱟᱹᱴᱤᱡ ᱩᱱᱟᱹᱜ ᱡᱟᱹᱥᱛᱤ ᱛᱟᱦᱮᱱᱟ ᱠᱤ ᱤᱧ ᱜᱮ ᱵᱟᱹᱧ ᱡᱚᱢ ᱫᱟᱲᱮᱭᱟᱜᱼᱟ᱾ ᱱᱚᱰᱮ ᱦᱚᱸ ᱚᱱᱠᱟ ᱜᱮ ᱵᱩᱞᱩᱝ ᱡᱟᱹᱥᱛᱤ ᱜᱮᱭᱟ᱾ ᱢᱟᱱᱮ ᱤᱧ ᱟᱹᱭᱠᱟᱹᱣ ᱮᱫᱟ ᱟᱠᱚ ᱵᱟᱠᱷᱨᱟ ᱫᱚ ᱴᱷᱤᱠ ᱜᱮᱭᱟ, ᱟᱠᱚ ᱫᱚ ᱴᱮᱥᱴ ᱢᱟᱱᱮ ᱚᱱᱠᱟ ᱜᱮᱠᱚ ᱡᱚᱢᱟ᱾ ᱴᱷᱤᱠ ᱜᱮᱭᱟ, ᱦᱮᱸ᱾ ᱤᱧ ᱵᱟᱠᱷᱨᱟ ᱫᱚ ᱠᱟᱹᱴᱤᱡ ᱢᱟᱱᱮ ᱡᱟᱹᱥᱛᱤᱭᱟ᱾ ᱤᱱᱰᱤᱭᱟ ᱠᱷᱚᱱ ᱫᱚ ᱵᱟᱝᱞᱟᱫᱮᱥ ᱨᱮᱫᱚ ᱵᱩᱞᱩᱝ ᱫᱚ ᱡᱟᱹᱥᱛᱤ ᱠᱚ ᱡᱚᱢᱟ, ᱛᱚᱵᱮ ᱠᱷᱟᱱ ᱟᱠᱚᱣᱟᱜ ᱡᱟᱝ ᱠᱚᱫᱚ ᱩᱱᱟᱹᱜ ᱯᱟᱞᱮ ᱵᱟᱭ ᱠᱮᱴᱮᱡᱟ᱾ ᱳᱠᱮ᱾ ᱦᱩᱭᱮᱱᱟ ᱢᱚᱡᱽ? ᱛᱚ ᱱᱩᱠᱩ ᱡᱚᱛᱚ ᱦᱚᱲᱟᱜ ᱰᱤᱢᱟᱱᱰ ᱛᱟᱦᱮᱸ ᱞᱮᱱᱟ ᱠᱤ ᱫᱟᱫᱟ ᱟᱢ ᱥᱚᱸᱜᱮ ᱨᱤᱞ ᱞᱮ ᱵᱮᱱᱟᱣᱟ᱾ ᱛᱚ ᱵᱮᱱᱟᱣ ᱠᱮᱫᱟ, ᱠᱩᱥᱤᱭᱮᱱᱟ ᱯᱮ ᱛᱚ? ᱟᱨ ᱟᱞᱮ ᱱᱩᱠᱩ ᱢᱟ ᱦᱤᱡᱩᱜ ᱡᱚᱠᱷᱟᱜ ᱢᱟ ᱱᱩᱠᱩ ᱮᱱᱮᱡ ᱦᱚᱸᱠᱚ ᱮᱱᱮᱡ ᱪᱮᱫ ᱛᱟᱦᱮᱸᱫ, ᱯᱩᱨᱟᱹ ᱴᱨᱟᱰᱤᱥᱚᱱᱟᱞ ᱰᱮᱱᱥ, ᱯᱩᱨᱟᱹ ᱫᱩᱢᱠᱟ ᱯᱟᱴᱟᱱ ᱯᱩᱨᱟᱹ ᱠᱚ ᱮᱱᱮᱡ ᱠᱟᱱ ᱛᱟᱦᱮᱸᱫ ᱴᱨᱟᱰᱤᱥᱚᱱᱟᱞ ᱥᱮᱨᱮᱧ ᱪᱟᱞᱟᱣ ᱠᱟᱛᱮ᱾ ᱟᱨ ᱡᱚᱛᱚ ᱪᱟᱭᱱᱤᱡᱽ ᱦᱚᱲ ᱠᱚ ᱠᱚᱭᱚᱜ ᱵᱟᱲᱟᱭᱮᱫ ᱞᱮᱭᱟ ᱱᱚᱰᱮ, ᱡᱟᱦᱟᱸ ᱛᱤᱱᱟᱹᱜ ᱪᱟᱭᱱᱟ ᱨᱮᱱ ᱦᱚᱲ ᱢᱮᱱᱟᱜ ᱠᱚᱣᱟ ᱱᱚᱰᱮ ᱠᱚ, ᱪᱟᱭᱱᱟ ᱨᱮᱱ ᱦᱚᱲ ᱢᱮᱱᱟᱜ ᱠᱚᱣᱟ, ᱱᱩᱠᱩ ᱠᱚ ᱠᱚᱭᱚᱜᱮᱫ ᱞᱮᱭᱟ ᱠᱤ ᱱᱩᱠᱩ ᱫᱚ ᱪᱮᱫ ᱠᱚ ᱮᱱᱮᱡ ᱠᱟᱱᱟ ᱠᱚ ᱢᱮᱱᱮᱫᱼᱟ, ᱪᱮᱫ ᱠᱚ ᱮᱱᱮᱡ ᱠᱟᱱᱟ ᱱᱩᱠᱩ ᱫᱚ, ᱢᱟᱱᱮ ᱰᱤᱯᱷᱟᱨᱮᱱᱴ ᱠᱟᱭᱤᱱᱰ ᱚᱯᱷ ᱰᱮᱱᱥ ᱠᱚ ᱧᱮᱞ ᱮᱫᱟ ᱥᱮ᱾ ᱛᱚ ᱱᱤᱛᱚᱜ ᱫᱚ ᱱᱚᱰᱮ ᱫᱟᱠᱟ ᱞᱮ ᱡᱚᱢ ᱠᱮᱫᱟ, ᱛᱟᱨᱯᱚᱨᱮ ᱱᱤᱛᱚᱜ ᱞᱮ ᱥᱮᱱᱚᱜ ᱞᱟᱹᱜᱤᱫ ᱱᱟᱦᱟᱜ ᱫᱟᱬᱟᱱ ᱵᱟᱠᱷᱨᱟ, ᱠᱤᱱᱛᱩ ᱤᱧ ᱥᱚᱯᱤᱝ ᱵᱟᱠᱷᱨᱟ ᱥᱮᱱᱚᱜ ᱨᱮᱭᱟᱜ ᱛᱟᱦᱮᱸ ᱞᱮᱱᱟ DJI centre, DJI store. ᱛᱚ ᱧᱮᱞ ᱤᱫᱟᱹᱧ ᱱᱚᱰᱮ ᱨᱤᱞ ᱞᱮ ᱵᱮᱱᱟᱣᱮᱫ ᱛᱟᱦᱮᱸᱱ ᱡᱚᱛᱚ ᱦᱚᱲ, ᱟᱨ ᱱᱤᱛᱚᱝ ᱱᱟᱦᱟᱜ ᱞᱮ ᱚᱰᱚᱠᱚᱜᱼᱟ ᱱᱟᱦᱟᱜ᱾ ᱱᱚᱰᱮ ᱧᱮᱞ ᱠᱚᱯᱮ, ᱱᱩᱠᱩ ᱪᱟᱭᱱᱤᱡᱽ ᱦᱚᱲ ᱡᱚᱛᱚ ᱠᱚ ᱠᱚᱭᱚᱜᱮᱫ, ᱱᱩᱠᱩ ᱦᱚᱸᱠᱚ ᱮᱱᱮᱡ ᱡᱚᱝ ᱵᱟᱲᱟᱭ ᱠᱟᱱᱟ, ᱱᱩᱠᱩ ᱠᱚ ᱠᱚᱭᱚᱜᱮᱫ ᱞᱮ ᱛᱟᱦᱮᱸᱫ᱾ ᱟᱨ ᱱᱤᱛᱚᱝ ᱫᱚ ᱱᱚᱰᱮ ᱠᱷᱚᱱ ᱫᱟᱬᱟᱱ ᱞᱮ ᱥᱮᱱᱚᱜᱼᱟ ᱱᱟᱦᱟᱜ, ᱪᱮ ᱥᱚᱯᱤᱝ ᱱᱟᱦᱟᱜ ᱞᱮ ᱥᱮᱱᱚᱜ ᱠᱟᱱᱟ᱾ ᱧᱮᱞ ᱤᱫᱟᱹᱧ ᱢᱟᱲᱟᱝ ᱥᱮᱫ, ᱟᱨ ᱡᱚᱢᱟᱜ ᱦᱚᱸ ᱢᱚᱡᱽ ᱜᱮ ᱛᱟᱦᱮᱸ ᱞᱮᱱᱟ, ᱡᱚᱢ ᱵᱟᱲᱟ ᱠᱮᱜᱼᱟᱹᱧ᱾ ᱟᱨ ᱱᱤᱛᱚᱝ ᱫᱚ ᱵᱟᱹᱭ ᱵᱟᱹᱭ ᱛᱮ ᱥᱤᱛᱩᱝ ᱫᱚ ᱪᱟᱵᱟ ᱤᱫᱤᱭᱮᱱᱟ ᱱᱟᱦᱟᱜ᱾ ᱟᱨ ᱨᱤᱞ ᱵᱮᱱᱟᱣ ᱵᱟᱠᱷᱨᱟ ᱤᱧ ᱠᱚᱢ ᱥᱮ ᱠᱚᱢ 1 ᱜᱷᱚᱱᱴᱟ ᱠᱷᱚᱱ ᱨᱤᱞ ᱥᱮᱱᱮᱫ ᱛᱟᱦᱮᱱᱟᱹᱧ, ᱟᱫᱚ ᱟᱠᱚᱣᱟᱜ ᱤᱪᱪᱷᱟᱹ ᱢᱮᱱᱟᱜᱼᱟ, ᱛᱚ ᱚᱱᱟᱜᱮ ᱠᱩᱥᱤ᱾ ᱟᱨ ᱤᱧ ᱢᱟ ᱱᱚᱨᱢᱟᱞᱤ ᱰᱮᱱᱥ ᱨᱤᱞ ᱠᱚᱫᱚ ᱵᱟᱹᱧ ᱵᱮᱱᱟᱣ ᱵᱟᱲᱟᱭᱟ, ᱡᱟᱦᱟᱸ ᱞᱤᱯᱥᱤᱝ ᱠᱚᱧ ᱞᱤᱯᱥᱤᱝ ᱵᱟᱲᱟᱭᱟ, ᱠᱤᱱᱛᱩ ᱟᱠᱚᱣᱟᱜ ᱤᱪᱪᱷᱟᱹ ᱢᱮᱱᱟᱜᱼᱟ, ᱡᱮᱦᱮᱛᱩ ᱟᱠᱚᱣᱟᱜ ᱠᱩᱥᱤ ᱵᱟᱠᱷᱨᱟ, ᱵᱟᱥ ᱚᱱᱟᱜᱮ᱾ ᱮᱠᱪᱩᱭᱮᱞᱤ ᱤᱧ ᱤᱱᱰᱤᱭᱟ ᱠᱷᱚᱱ ᱦᱮᱡ ᱠᱟᱛᱮ ᱦᱚᱝᱠᱚᱝ ᱨᱮ ᱢᱤᱱᱟᱹᱧᱟ, ᱟᱨ ᱱᱚᱰᱮ ᱥᱟᱱᱛᱟᱞᱤ ᱰᱮᱱᱥ ᱪᱟᱹᱞᱩ ᱟᱠᱟᱱᱟ, ᱚᱱᱟ ᱦᱚᱸ ᱵᱟᱝᱞᱟᱫᱮᱥ ᱠᱩᱲᱤ ᱠᱚᱣᱟᱜ᱾ Thank you. ᱠᱷᱚᱱ ᱞᱮ ᱦᱮᱡ ᱮᱱᱟ, ᱵᱟᱹᱜᱤ ᱦᱚᱴᱚᱣᱟᱫ ᱠᱚᱣᱟᱞᱮ, ᱟᱞᱮ ᱯᱮ ᱯᱩᱱ ᱦᱚᱲ ᱞᱮ ᱦᱮᱡ ᱮᱱᱟ, ᱟᱨ ᱟᱠᱚ ᱫᱚ ᱦᱟᱸᱰᱮ ᱜᱮ ᱢᱮᱱᱟᱜ ᱠᱚᱣᱟ, ᱮᱱᱮᱡᱮᱫ ᱜᱮᱭᱟ ᱠᱚ, ᱤᱭᱟᱹᱭᱮᱫ ᱜᱮᱭᱟ ᱠᱚ᱾ ᱛᱚ ᱤᱧᱟᱹᱜ ᱮᱠᱪᱩᱭᱮᱞᱤ ᱰᱨᱳᱱ ᱠᱤᱨᱤᱧ ᱨᱮᱭᱟᱜ ᱛᱟᱦᱮᱸ ᱞᱮᱱᱟ, ᱛᱚ ᱚᱱᱟ ᱠᱷᱟᱹᱛᱤᱨ ᱤᱧ ᱦᱮᱡ ᱟᱠᱟᱱᱟ᱾ ᱱᱚᱣᱟ ᱫᱚ ᱢᱮᱱ ᱨᱳᱰ ᱠᱟᱱᱟ᱾ ᱛᱚ ᱱᱚᱰᱮ ᱦᱚᱲ ᱠᱚ ᱛᱟᱲᱟᱢ ᱟᱠᱟᱫᱟ᱾ ᱱᱚᱰᱮ ᱧᱮᱞ ᱯᱮ, DJI ᱨᱮᱭᱟᱜ ᱥᱴᱳᱨ ᱨᱮᱞᱮ ᱥᱮᱴᱮᱨ ᱮᱱᱟ᱾ ᱱᱚᱰᱮ ᱜᱮ ᱱᱟᱦᱟᱜ DJI ᱨᱮᱭᱟᱜ ᱟᱵᱚ ᱰᱨᱳᱱ ᱵᱚᱱ ᱦᱟᱛᱟᱣᱟ ᱟᱨ ᱠᱮᱢᱮᱨᱟ ᱠᱚᱵᱚᱱ ᱦᱟᱛᱟᱣᱟ, ᱪᱮᱫ ᱪᱮᱫ ᱛᱤᱱᱟᱹᱜ ᱯᱨᱟᱭᱤᱥ ᱯᱟᱲᱟᱜ ᱠᱟᱱᱟ ᱚᱱᱟ ᱠᱚᱧ ᱞᱟᱹᱭ ᱟᱯᱮᱭᱟ᱾ ᱛᱚ ᱫᱮᱞᱟ ᱵᱚᱱ ᱦᱟᱛᱟᱣ ᱞᱮᱜᱮ ᱵᱚᱱ ᱢᱟᱲᱟᱝ, ᱛᱟᱨᱯᱚᱨᱮ ᱱᱟᱦᱟᱜ ᱤᱭᱟᱹ ᱟᱯᱮᱭᱟᱹᱧ᱾ ᱛᱚ ᱪᱚᱞᱚ ᱵᱚᱞᱚ ᱞᱮᱱ ᱜᱮᱵᱚᱱ DJI store, ᱟᱹᱰᱤ ᱫᱤᱱ ᱨᱮᱭᱟᱜ ᱠᱩᱠᱢᱩ ᱟᱨ ᱫᱩᱥᱨᱟᱹ ᱯᱩᱨᱟᱹᱣ ᱞᱟᱹᱜᱤᱫ ᱰᱨᱳᱱ ᱦᱟᱛᱟᱣ ᱨᱮᱭᱟᱜ᱾ ᱛᱚ ᱮᱠᱪᱩᱭᱮᱞᱤ ᱱᱚᱰᱮ ᱡᱚᱛᱚ ᱰᱨᱳᱱ ᱢᱮᱱᱟᱜᱼᱟ, ᱧᱮᱞ ᱟᱯᱮ ᱱᱚᱰᱮ ᱠᱟᱹᱴᱤᱡ ᱠᱟᱹᱴᱤᱡᱟᱜ ᱰᱨᱳᱱ ᱢᱮᱱᱟᱜᱼᱟ, ᱟᱨ ᱡᱚᱛᱚ ᱠᱷᱚᱱ ᱢᱟᱨᱟᱝ ᱰᱨᱳᱱ ᱫᱚ ᱱᱚᱣᱟ ᱠᱟᱱᱟ᱾ ᱟᱨ ᱟᱵᱚ ᱫᱚ ᱱᱚᱜᱼᱚ ᱱᱚᱣᱟ ᱱᱟᱦᱟᱜ ᱵᱚᱱ ᱦᱟᱛᱟᱣᱟ, ᱡᱟᱦᱟᱸ ᱫᱚ DJI Mini 4 Pro᱾ ᱛᱚ ᱱᱚᱣᱟ ᱨᱮᱭᱟᱜ ᱯᱨᱟᱭᱤᱥ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱚᱝᱠᱚᱝ ᱰᱚᱞᱟᱨ ᱨᱮ ᱢᱮᱱᱟᱜᱼᱟ᱾ ᱛᱚ ᱱᱚᱣᱟ ᱢᱤᱫᱴᱟᱝ ᱢᱮᱱᱟᱜᱼᱟ, ᱱᱚᱣᱟ ᱫᱚ ᱠᱚᱢᱵᱳ ᱯᱮᱠ ᱢᱮᱱᱟᱜᱼᱟ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱧᱮᱞ ᱞᱮᱜᱤᱧ ᱚᱠᱟᱧ ᱦᱟᱛᱟᱣᱮᱜᱼᱟ᱾ ᱟᱨ ᱦᱟᱱᱛᱮ ᱨᱮ ᱢᱮᱱᱟᱜᱼᱟ ᱢᱤᱱᱤ ᱢᱟᱭᱤᱠ, ᱡᱟᱦᱟᱸ DJI mini mic ᱢᱮᱱᱟᱜᱼᱟ᱾ ᱟᱨ ᱱᱚᱣᱟ ᱫᱚ ᱮᱠᱥᱚᱱ 5 ᱯᱨᱳ, ᱟᱨ ᱱᱚᱣᱟ ᱫᱚ ᱮᱠᱥᱚᱱ 4 ᱠᱟᱱᱟ ᱱᱚᱣᱟ ᱫᱚ᱾ ᱟᱨ ᱱᱚᱣᱟ ᱫᱚ ᱢᱟᱭᱤᱠ ᱢᱤᱱᱤ ᱠᱟᱱᱟ ᱱᱚᱣᱟ ᱫᱚ, ᱵᱟᱝᱟ, ᱱᱚᱣᱟ ᱫᱚ ᱢᱟᱭᱤᱠ ᱢᱤᱱᱤ ᱫᱚ ᱵᱟᱝ ᱠᱟᱱᱟ, ᱱᱚᱣᱟ ᱫᱚ ᱢᱟᱭᱤᱠ ᱠᱟᱱ ᱜᱮᱭᱟ, ᱢᱟᱭᱤᱠ 2 ᱠᱟᱱᱟ᱾ ᱟᱨ ᱢᱤᱱᱤ ᱫᱚ ᱵᱷᱮᱜᱟᱨ ᱜᱮᱭᱟ᱾ ᱛᱚ ᱱᱚᱝᱠᱟ ᱠᱤᱪᱷᱩ ᱢᱮᱱᱟᱜᱼᱟ, ᱱᱚᱣᱟ ᱫᱚ ᱯᱟᱣᱟᱨ ᱡᱟᱦᱟᱸ ᱥᱟᱯᱞᱟᱭ ᱮᱢᱟ ᱥᱮ ᱚᱱᱟ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ, ᱚᱸᱰᱮ ᱯᱚᱠᱮᱴ ᱠᱚ ᱧᱮᱞ ᱮᱫᱟ, ᱯᱚᱠᱮᱴ ᱢᱟ ᱤᱧ ᱴᱷᱮᱱ ᱢᱮᱱᱟᱜᱼᱟ᱾ ᱰᱨᱳᱱ ᱜᱮᱵᱚᱱ ᱨᱚᱯᱚᱲ ᱞᱮᱱ ᱜᱮ, ᱰᱨᱳᱱ ᱥᱟᱞᱟᱜ ᱪᱮᱫ ᱤᱭᱟᱹ ᱦᱩᱭᱩᱜ ᱠᱟᱱᱟ, ᱫᱮᱞᱟ ᱵᱚᱱ᱾ ᱦᱟᱛᱟᱣ ᱥᱟᱹᱛ ᱠᱤᱫᱟᱹᱧ, 1 ᱞᱟᱠᱷ ᱚᱞᱢᱳᱥᱴ 40,000 ᱨᱮᱭᱟᱜ ᱡᱤᱱᱤᱥ ᱤᱧ ᱦᱟᱛᱟᱣ ᱠᱟᱫᱟ᱾ ᱛᱚ ᱟᱹᱰᱤ ᱜᱟᱱ ᱡᱤᱱᱤᱥ ᱢᱮᱱᱟᱜᱼᱟ ᱱᱚᱣᱟ ᱵᱷᱤᱛᱨᱤ ᱨᱮ, ᱡᱟᱦᱟᱸ ᱫᱚ ᱱᱟᱜ ᱱᱮᱠᱥᱴ ᱵᱷᱤᱰᱤᱭᱳ ᱨᱮᱱᱟᱜ ᱟᱱᱵᱚᱠᱥᱤᱝ ᱵᱷᱤᱰᱤᱭᱳ ᱤᱧ ᱵᱮᱱᱟᱣᱟ, ᱚᱱᱟ ᱨᱮ ᱱᱟᱜ ᱯᱮ ᱧᱮᱞ ᱫᱟᱲᱮᱭᱟᱜᱼᱟ᱾ ᱟᱨ DJI ᱨᱮᱭᱟᱜ ᱢᱤᱫᱴᱟᱝ ᱵᱮᱜᱽ ᱜᱮᱠᱚ ᱮᱢ ᱠᱟᱣᱫᱤᱧᱟ, ᱱᱚᱰᱮ ᱦᱚᱸ ᱟᱹᱰᱤ ᱜᱟᱱ ᱡᱤᱱᱤᱥ ᱢᱮᱱᱟᱜᱼᱟ᱾ ᱛᱚ ᱱᱚᱣᱟ ᱫᱚ ᱛᱟᱦᱮᱸ ᱞᱮᱱᱟ ᱥᱴᱳᱨ᱾ ᱛᱚ ᱫᱮᱞᱟ ᱵᱚᱱ ᱜᱟᱯᱟ ᱱᱟᱜ ᱟᱱᱵᱚᱠᱥᱤᱝ ᱵᱷᱤᱰᱤᱭᱳ ᱦᱤᱡᱩᱜᱼᱟ ᱱᱟᱜ, ᱥᱮᱱ ᱠᱟᱛᱮ ᱧᱮᱞ ᱯᱮ᱾ ᱛᱚ ᱚᱱᱟᱜᱮ ᱪᱚᱞᱚ ᱧᱮᱞ ᱯᱮ, ᱴᱨᱟᱯᱷᱤᱠ ᱠᱷᱩᱞᱟᱹᱣᱮᱱᱟ, ᱪᱮᱫ ᱞᱮᱠᱟ ᱠᱚ ᱯᱟᱨᱚᱢᱮᱱᱟ᱾ ᱛᱚ ᱱᱩᱠᱩ ᱫᱚ ᱡᱚᱛᱚ ᱴᱨᱟᱯᱷᱤᱠ ᱯᱟᱨᱚᱢᱚᱜ ᱵᱟᱠᱷᱨᱟ ᱜᱮᱠᱚ ᱛᱤᱸᱜᱩ ᱞᱮᱱᱟ᱾ ᱦᱟᱱᱛᱮ ᱦᱚᱸ ᱧᱮᱞ ᱠᱚᱯᱮ ᱪᱮᱫ ᱞᱮᱠᱟ ᱠᱚ ᱯᱟᱨᱚᱢᱚᱜ ᱠᱟᱱᱟ᱾ ᱮᱠᱪᱩᱭᱮᱞᱤ ᱞᱳᱠᱟᱞ ᱦᱚᱲ ᱥᱟᱞᱟᱜ ᱫᱟᱬᱟᱱ ᱨᱮᱭᱟᱜ ᱵᱮᱱᱤᱯᱷᱤᱴ ᱫᱚ ᱱᱚᱣᱟ ᱠᱟᱱᱟ, ᱡᱟᱦᱟᱸᱭ ᱫᱚ ᱱᱚᱰᱮ ᱵᱟᱲᱟᱭ ᱟᱠᱟᱫ, ᱩᱱᱠᱩ ᱫᱚ ᱮᱠᱪᱩᱭᱮᱞᱤ ᱜᱚᱴᱟ ᱯᱟᱲᱟ ᱧᱮᱞ ᱠᱟᱜᱼᱟ ᱠᱚ ᱥᱮ ᱦᱚᱨ ᱠᱚ, ᱡᱟᱦᱟᱸ ᱞᱮᱠᱟ ᱱᱩᱠᱩ ᱫᱚᱠᱚ ᱧᱮᱞ ᱟᱠᱟᱫ ᱫᱟᱹᱭ ᱛᱟᱠᱚ ᱫᱚ᱾ ᱟᱨ ᱦᱮᱡ ᱮᱱᱟᱞᱮ ᱱᱤᱛᱚᱜ ᱠᱤᱨᱤᱧ ᱵᱟᱲᱟ ᱠᱟᱛᱮ ᱪᱟᱭ ᱧᱩ ᱢᱮᱱ ᱠᱮᱫᱟ ᱠᱚ, ᱪᱟᱭ ᱵᱚᱱ ᱧᱩ ᱧᱚᱜᱟ᱾ ᱟᱨ ᱩᱱᱟᱹᱜ ᱰᱷᱮᱨ ᱡᱤᱱᱤᱥ ᱤᱧ ᱦᱟᱛᱟᱣ ᱠᱮᱫᱟ, ᱤᱧ ᱢᱮᱱᱟ ᱪᱚᱞᱚ ᱪᱟ ᱵᱚᱱ ᱧᱩ ᱧᱚᱜ ᱞᱮᱜᱮ᱾ ᱟᱨ ᱟᱹᱰᱤ ᱫᱤᱱ ᱠᱷᱚᱱ ᱦᱟᱛᱟᱣ ᱨᱮᱭᱟᱜ ᱛᱟᱦᱮᱸ ᱞᱮᱱᱟ ᱰᱨᱳᱱ, ᱰᱨᱳᱱ ᱛᱤᱧ ᱟᱫ ᱞᱮᱱᱟ, ᱛᱚ ᱦᱟᱛᱟᱣ ᱠᱮᱫᱟᱹᱧ ᱯᱷᱟᱭᱱᱟᱞᱤ᱾ ᱟᱨ ᱦᱤᱡᱩᱜ ᱠᱟᱱ ᱛᱟᱦᱮᱱᱟ ᱱᱚᱰᱮ ᱱᱮᱯᱟᱞᱤ ᱯᱩᱭᱥᱟᱹ ᱠᱤᱪᱷᱩ ᱜᱟᱱ ᱛᱟᱦᱮᱸ ᱞᱮᱱᱟ ᱛᱤᱧ, ᱚᱱᱟ ᱦᱚᱸᱧ ᱮᱠᱥᱪᱮᱧᱡᱽ ᱠᱮᱜᱼᱟ᱾ ᱪᱮᱫᱟᱜ ᱥᱮ ᱱᱮᱯᱟᱞᱤ ᱯᱩᱭᱥᱟᱹ ᱟᱹᱰᱤ ᱥᱮᱫᱟᱭ ᱱᱮᱯᱟᱞ ᱞᱤᱧ ᱥᱮᱱ ᱞᱮᱱᱟ, ᱟᱹᱰᱤ ᱫᱤᱱ ᱦᱩᱭᱮᱱᱟ, ᱚᱱᱟ ᱯᱩᱭᱥᱟᱹ ᱮᱢᱱᱤ ᱜᱮ ᱛᱟᱦᱮᱸ ᱞᱮᱱᱟ 10,000, 11,000 ᱱᱮᱯᱟᱞᱤ ᱯᱩᱭᱥᱟᱹ, ᱱᱚᱰᱮ ᱫᱚ 500 ᱛᱤᱱᱟᱹᱜ 80 ᱦᱚᱝᱠᱚᱝ ᱰᱚᱞᱟᱨ ᱦᱩᱭᱮᱱᱟ᱾ ᱟᱨ ᱱᱚᱰᱮ ᱟᱹᱜᱩ ᱠᱟᱛᱮ ᱱᱚᱰᱮ ᱤᱱᱰᱤᱭᱟᱱ ᱨᱮᱥᱴᱩᱨᱮᱱᱴ ᱢᱮᱱᱟᱜᱼᱟ, ᱫᱷᱚᱨᱮᱧ ᱫᱮᱠᱷᱟᱣ ᱯᱮ, ᱱᱚᱰᱮ ᱥᱟᱢᱳᱥᱟ ᱟᱨ ᱨᱤᱭᱮᱞ ᱨᱮᱦᱚᱸ ᱱᱚᱰᱮ ᱥᱟᱢᱳᱥᱟ ᱦᱮᱡ ᱟᱠᱟᱱᱟ, ᱪᱟᱴᱱᱤ ᱟᱨ ᱱᱚᱰᱮ ᱤᱰᱞᱤ ᱠᱚ ᱫᱳᱥᱟ ᱨᱮᱭᱟᱜ ᱯᱷᱳᱴᱳ ᱠᱚ ᱞᱟᱜᱟᱣ ᱟᱠᱟᱫᱟ᱾ ᱛᱚ ᱱᱚᱝᱠᱟ ᱢᱮᱱᱟᱜᱼᱟ᱾ ᱟᱨ ᱱᱚᱰᱮ ᱡᱚᱛᱚ ᱢᱟᱱᱮ ᱤᱱᱰᱤᱭᱟ ᱟᱨ ᱵᱟᱝᱞᱟᱫᱮᱥ ᱨᱮᱭᱟᱜ ᱡᱚᱢᱟᱜ ᱧᱟᱢᱚᱜ ᱠᱟᱱᱟ᱾ ᱟᱨ ᱚᱱᱟ ᱥᱟᱶᱛᱮ ᱱᱚᱰᱮ ᱵᱤᱨᱭᱟᱱᱤ ᱠᱚ ᱦᱚᱨ ᱠᱚᱨᱮᱧ ᱧᱮᱞ ᱟᱹᱜᱩᱭᱮᱫ ᱛᱟᱦᱮᱸᱫ, ᱯᱩᱨᱟᱹ ᱵᱤᱨᱭᱟᱱᱤ ᱠᱚᱠᱚ ᱦᱟᱴ ᱟᱠᱟᱫ᱾ ᱛᱚ ᱛᱮᱦᱮᱧ ᱵᱟᱠᱷᱨᱟ ᱫᱚ ᱱᱟᱦᱟᱜ ᱱᱤᱱᱟᱹᱜ ᱜᱮ ᱱᱟᱦᱟᱜ ᱤᱧ ᱫᱟᱬᱟᱱ ᱠᱟᱱᱟ᱾ ᱱᱤᱛᱚᱝ ᱫᱚ ᱨᱩᱢ ᱛᱤᱧ ᱥᱮᱱᱚᱜᱼᱟ, ᱪᱮᱫᱟᱜ ᱥᱮ ᱯᱷᱳᱱ ᱛᱤᱧ ᱪᱟᱨᱡᱽ ᱪᱟᱵᱟ ᱟᱠᱟᱱᱟ᱾ ᱟᱨ ᱧᱮᱞᱮᱫ ᱱᱟᱦᱟᱜ, ᱜᱟᱞᱢᱟᱨᱟᱣ ᱟᱞᱮ ᱱᱟᱦᱟᱜ ᱪᱮᱫ ᱤᱧ ᱪᱤᱠᱟᱹᱭᱟ, ᱪᱮᱫᱟᱜ ᱥᱮ ᱵᱷᱤᱰᱤᱭᱳ ᱮᱰᱤᱴᱤᱝ ᱦᱚᱸ ᱠᱟᱹᱢᱤ ᱢᱮᱱᱟᱜᱼᱟ᱾ ᱛᱚ ᱜᱟᱯᱟ ᱱᱟᱦᱟᱜ ᱫᱟᱬᱟᱱᱟ ᱵᱚᱱ ᱱᱟᱦᱟᱜ ᱦᱚᱝᱠᱚᱝ ᱢᱚᱡᱽ ᱛᱮ᱾ ᱱᱚᱰᱮ ᱪᱮᱫ ᱚᱠᱟ ᱠᱚᱨᱮ ᱡᱚᱢᱟᱜ ᱧᱟᱢᱚᱜ ᱠᱟᱱᱟ, ᱪᱮᱫ ᱵᱟᱝᱟ, ᱯᱩᱭᱥᱟᱹ ᱚᱠᱟ ᱨᱮᱯᱮ ᱮᱠᱥᱪᱮᱧᱡᱟ, ᱪᱮᱫ ᱠᱚ, ᱚᱱᱟ ᱠᱚ ᱰᱤᱴᱮᱞᱥ ᱛᱮ ᱯᱩᱨᱟᱹ ᱦᱚᱝᱠᱚᱝ ᱵᱟᱨᱮᱛᱮ᱾ ᱛᱚ ᱱᱚᱣᱟ ᱵᱷᱤᱰᱤᱭᱳ ᱫᱚ ᱱᱤᱱᱟᱹᱜ ᱜᱮ᱾ ᱵᱷᱤᱰᱤᱭᱳ ᱠᱚᱨᱮ ᱯᱮ ᱠᱩᱥᱤᱭᱟᱜ ᱠᱷᱟᱱ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱫ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ᱾ ᱟᱨ ᱱᱤᱛᱚᱜ ᱱᱟᱦᱟᱜ ᱪᱟ ᱞᱮ ᱧᱩ ᱧᱚᱜᱟ, ᱟᱨ ᱛᱚᱵᱮ ᱠᱷᱟᱱ ᱜᱟᱯᱟ ᱱᱟᱦᱟᱜ ᱧᱟᱯᱟᱢ ᱦᱩᱭᱩᱜᱼᱟ ᱱᱟᱦᱟᱜ᱾